ᱫᱩᱞᱟᱹᱲ ᱩᱢᱩᱞ ᱥᱟᱹᱨᱤᱢ ᱦᱟᱨᱟ ᱠᱤᱫᱤᱧ᱾ ᱥᱤᱨᱡᱟᱹᱣ ᱠᱤᱫᱤᱧᱟᱢ ᱥᱤᱨᱡᱚᱱ ᱵᱟᱵᱟ, ᱫᱩᱞᱟᱹᱲ ᱩᱢᱩᱞ ᱥᱟᱹᱨᱤᱢ, ᱫᱩᱞᱟᱹᱲ ᱩᱢᱩᱞ ᱥᱟᱹᱨᱤᱢ ᱦᱟᱨᱟ ᱠᱤᱫᱤᱧ᱾ ᱢᱚᱡᱽ ᱢᱚᱱᱮ ᱦᱚᱲᱢᱚ ᱢᱩᱴᱷᱟᱹᱱ ᱟᱹᱠᱤᱞ ᱦᱚᱭᱮᱢ ᱫᱟᱱ ᱠᱟᱫᱤᱧ᱾ ᱦᱟᱭ ᱫᱩᱞᱟᱹᱲ ᱫᱩᱞᱟᱹᱲ ᱛᱟᱢᱮᱢ, ᱦᱟᱭ ᱫᱩᱞᱟᱹᱲ ᱫᱩᱞᱟᱹᱲ ᱛᱟᱢᱮᱢ ᱡᱟᱹᱲᱤᱭᱟᱹᱧ ᱠᱟᱱ᱾ ᱢᱚᱡᱽ ᱢᱚᱱᱮ ᱦᱚᱲᱢᱚ ᱢᱩᱴᱷᱟᱹᱱ ᱟᱹᱠᱤᱞ ᱦᱚᱭᱮᱢ ᱫᱟᱱ ᱠᱟᱫᱤᱧ᱾ ᱦᱟᱭ ᱫᱩᱞᱟᱹᱲ ᱫᱩᱞᱟᱹᱲ ᱛᱟᱢᱮᱢ, ᱦᱟᱭ ᱫᱩᱞᱟᱹᱲ ᱫᱩᱞᱟᱹᱲ ᱛᱟᱢᱮᱢ ᱡᱟᱹᱲᱤᱭᱟᱹᱧ ᱠᱟᱱ᱾ ᱡᱚᱦᱟᱨ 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 ᱤᱥᱚᱨ ᱵᱟᱵᱟ, ᱥᱟᱨᱦᱟᱣ ᱥᱟᱨᱦᱟᱣ ᱥᱟᱨᱦᱟᱣ, ᱥᱟᱨᱦᱟᱣ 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 ᱯᱨᱚᱵᱷᱩ ᱢᱟᱹᱥᱤ᱾ ᱡᱚᱦᱟᱨ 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 ᱤᱥᱚᱨ ᱵᱟᱵᱟ, ᱥᱟᱨᱦᱟᱣ ᱥᱟᱨᱦᱟᱣ ᱥᱟᱨᱦᱟᱣ, ᱥᱟᱨᱦᱟᱣ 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 ᱯᱨᱚᱵᱷᱩ ᱢᱟᱹᱥᱤ᱾ ᱫᱩᱠ ᱵᱤᱯᱚᱫ ᱨᱮᱸᱜᱮᱡ ᱱᱟᱪᱟᱨ ᱚᱠᱩᱞᱟᱹᱱ ᱠᱚᱥᱴᱚ ᱨᱮᱦᱚᱸ ᱥᱩᱞᱩᱠ ᱢᱚᱱᱮ ᱡᱤᱣᱤ, ᱥᱩᱞᱩᱠ ᱢᱚᱱᱮ ᱡᱤᱣᱤᱢ ᱫᱟᱱᱤᱧ ᱠᱟᱱᱟ᱾ ᱫᱩᱠ ᱵᱤᱯᱚᱫ ᱨᱮᱸᱜᱮᱡ ᱱᱟᱪᱟᱨ ᱚᱠᱩᱞᱟᱹᱱ ᱠᱚᱥᱴᱚ ᱨᱮᱦᱚᱸ ᱥᱩᱞᱩᱠ ᱢᱚᱱᱮ ᱡᱤᱣᱤ, ᱥᱩᱞᱩᱠ ᱢᱚᱱᱮ ᱡᱤᱣᱤᱢ ᱫᱟᱱᱤᱧ ᱠᱟᱱᱟ᱾ ᱪᱮᱫ ᱤᱧ ᱮᱢᱟᱢ ᱵᱟᱵᱟ ᱥᱤᱥᱤᱨᱡᱟᱹᱣᱤᱡ, ᱤᱧ ᱴᱷᱮᱱ ᱢᱮᱱᱟᱜ ᱡᱚᱛᱚ, ᱤᱧ ᱴᱷᱮᱱ ᱢᱮᱱᱟᱜ ᱡᱚᱛᱚ ᱟᱢᱟᱜ ᱠᱟᱱ ᱜᱮ᱾ ᱪᱮᱫ ᱤᱧ ᱮᱢᱟᱢ ᱵᱟᱵᱟ ᱥᱤᱥᱤᱨᱡᱟᱹᱣᱤᱡ, ᱤᱧ ᱴᱷᱮᱱ ᱢᱮᱱᱟᱜ ᱡᱚᱛᱚ, ᱤᱧ ᱴᱷᱮᱱ ᱢᱮᱱᱟᱜ ᱡᱚᱛᱚ ᱟᱢᱟᱜ ᱠᱟᱱ ᱜᱮ᱾ ᱢᱚᱡᱽ ᱨᱚᱲ, ᱢᱚᱡᱽ ᱟᱲᱟᱝ ᱟᱢ ᱜᱮᱢ ᱫᱟᱱ ᱠᱟᱫᱤᱧ᱾ ᱥᱟᱨᱦᱟᱣ ᱥᱮᱨᱮᱧ ᱟᱢᱟᱹᱧ, ᱥᱟᱨᱦᱟᱣ ᱥᱮᱨᱮᱧ ᱟᱢᱟᱹᱧ ᱛᱤᱨᱮ ᱡᱩᱜᱮ᱾ ᱢᱚᱡᱽ ᱨᱚᱲ, ᱢᱚᱡᱽ ᱟᱲᱟᱝ ᱟᱢ ᱜᱮᱢ ᱫᱟᱱ ᱠᱟᱫᱤᱧ᱾ ᱥᱟᱨᱦᱟᱣ ᱥᱮᱨᱮᱧ ᱟᱯᱮ ᱡᱚᱛᱚ ᱠᱚ ᱤᱧ ᱥᱮᱡ ᱠᱷᱚᱱ ᱢᱟᱹᱥᱤ ᱡᱚᱦᱟᱨ᱾ ᱤᱥᱥᱚᱨ ᱵᱟ ᱜᱩᱱᱢᱟᱱ ᱡᱚᱦᱟᱨᱤᱧ ᱮᱢᱟᱭ ᱠᱟᱱᱟ ᱛᱮᱦᱮᱧᱟᱜ ᱱᱚᱣᱟ ᱢᱚᱡᱽ ᱚᱠᱛᱮ ᱞᱟᱹᱜᱤᱫ ᱛᱮ᱾ ᱟᱵᱚ ᱢᱤᱫᱴᱮᱱ ᱟᱹᱛ ᱵᱚᱱ ᱧᱟᱢ ᱠᱮᱫᱟ ᱡᱮ ᱤᱥᱥᱚᱨᱟᱜ ᱠᱟᱛᱷᱟ ᱠᱷᱚᱱ ᱵᱚᱱ ᱜᱟᱞᱢᱟᱨᱟᱣ ᱫᱟᱲᱮᱭᱟᱜᱼᱟ᱾ ᱫᱮᱞᱟ ᱮᱸᱰᱮᱠᱷᱟᱱ ᱤᱥᱥᱚᱨᱟᱜ ᱠᱟᱛᱷᱟ ᱠᱷᱚᱱ ᱜᱟᱞᱢᱟᱨᱟᱣ ᱞᱟᱦᱟᱨᱮ ᱟᱵᱚ ᱫᱚ ᱠᱷᱟᱴᱚ ᱢᱟᱪᱷᱟ ᱵᱚᱱ ᱠᱚᱭᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱛᱮᱦᱮᱧᱟᱜ ᱱᱚᱣᱟ ᱢᱚᱡᱽ ᱚᱠᱛᱚ ᱞᱟᱹᱜᱤᱫ ᱛᱮ᱾ ᱟᱢᱟᱜ ᱫᱟᱭᱟ ᱤᱭᱟᱹᱛᱮ ᱟᱞᱮ ᱫᱚ ᱱᱚᱣᱟ ᱟᱹᱛ ᱞᱮ ᱧᱟᱢ ᱠᱮᱫᱟ᱾ ᱯᱨᱚᱵᱷᱩ, ᱱᱚᱣᱟ ᱟᱹᱛ ᱫᱚ ᱟᱢᱟᱜ ᱛᱤ ᱨᱮᱞᱮ ᱡᱚᱢᱟᱭᱮᱫ ᱠᱟᱱᱟ᱾ ᱫᱮ ᱟᱞᱮ ᱡᱚᱛᱚ ᱠᱚ ᱵᱷᱚᱨ ᱟᱞᱮ ᱢᱮ, ᱟᱢ ᱨᱮᱱ ᱜᱩᱛᱤ ᱵᱷᱚᱨᱟᱭ ᱢᱮ, ᱟᱸᱡᱚᱢ ᱡᱚᱛᱚ ᱦᱚᱲ ᱜᱮ ᱵᱷᱚᱨ ᱠᱚᱢᱮ, ᱡᱮᱢᱚᱱ ᱯᱨᱚᱵᱷᱩ ᱟᱞᱮᱭᱟᱜ ᱜᱟᱯᱟᱞᱢᱟᱨᱟᱣ ᱦᱚᱛᱮᱛᱮ ᱟᱢᱟᱜ ᱧᱩᱛᱩᱢ ᱢᱟᱨᱟᱝᱚᱜ ᱛᱟᱢᱟ᱾ ᱠᱟᱹᱭ ᱜᱷᱟᱹᱴ ᱠᱚ ᱠᱟᱹᱭ ᱛᱟᱞᱮ ᱢᱮ᱾ ᱦᱩᱰᱤᱧ ᱱᱮᱦᱚᱨ ᱠᱚᱭ ᱡᱚᱝ ᱯᱨᱚᱵᱷᱩ ᱡᱤᱥᱩ ᱢᱟᱹᱥᱤ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱛᱮᱦᱮᱧ ᱫᱚ ᱫᱷᱚᱨᱚᱢ ᱚᱪᱚᱜ ᱨᱮᱭᱟᱜ ᱵᱤᱥᱣᱟᱹᱥ ᱵᱟᱵᱚᱫ ᱛᱮᱧ ᱜᱟᱞᱢᱟᱨᱟᱣ ᱵᱚᱱᱟ᱾ ᱫᱮᱞᱟ ᱟᱫᱚ ᱵᱟᱭᱵᱮᱞ ᱠᱷᱚᱱ ᱢᱤᱫᱴᱮᱱ ᱠᱟᱹᱞᱤ ᱵᱚᱱ ᱩᱰᱩᱠᱟ᱾ ᱡᱮᱱᱮᱥᱤᱥ ᱯᱩᱛᱷᱤ 15ᱟᱜ ᱦᱟᱹᱴᱤᱧ 6 ᱠᱟᱹᱞᱤ ᱵᱚᱱ ᱯᱟᱲᱦᱟᱣᱟ᱾ ᱟᱨ ᱯᱨᱚᱵᱷᱩ ᱨᱮᱭᱮ ᱯᱟᱹᱛᱭᱟᱹᱣ ᱮᱱᱟ, ᱟᱨ ᱩᱱᱤ ᱫᱚ ᱫᱷᱚᱨᱚᱢ ᱞᱟᱹᱜᱤᱫ ᱚᱱᱟᱭ ᱞᱮᱠᱷᱟ ᱠᱮᱫ ᱛᱟᱭᱟ᱾ ᱥᱟᱱᱟᱢ ᱢᱟᱱᱣᱟ ᱠᱚᱜᱮ ᱡᱟᱦᱟᱱᱟᱜ ᱵᱟᱝ ᱡᱟᱦᱟᱱᱟᱜ ᱨᱮ ᱵᱤᱥᱣᱟᱹᱥ ᱢᱮᱱᱟᱜ ᱛᱟᱠᱚᱣᱟ᱾ ᱪᱟᱞᱟᱣᱮᱱ ᱫᱷᱟᱣ ᱟᱵᱚ ᱫᱚᱵᱚᱱ ᱟᱸᱡᱚᱢᱮᱫ ᱠᱟᱱ ᱛᱟᱦᱮᱸᱜᱼᱟ, ᱵᱟᱭᱵᱮᱞ ᱨᱮ ᱟᱭᱢᱟ ᱞᱮᱠᱟᱱ ᱵᱤᱥᱣᱟᱹᱥ ᱵᱟᱵᱚᱫ ᱛᱮ ᱚᱞ ᱟᱠᱟᱱᱟ᱾ ᱢᱮᱱᱠᱷᱟᱱ ᱡᱚᱛᱚ ᱞᱮᱠᱟᱱ ᱵᱤᱥᱣᱟᱹᱥ ᱫᱚ ᱟᱵᱚ ᱫᱷᱚᱨᱚᱢ ᱵᱟᱭ ᱦᱩᱭ ᱦᱚᱪᱚ ᱫᱟᱲᱮᱭᱟᱵᱚᱱᱟ ᱥᱮ ᱵᱟᱧᱪᱟᱣ ᱵᱟᱭ ᱮᱢ ᱫᱟᱲᱮᱭᱟᱵᱚᱱᱟ᱾ ᱱᱚᱰᱮ ᱚᱠᱟ ᱵᱚᱱ ᱯᱟᱲᱦᱟᱣ ᱠᱮᱫ, ᱱᱚᱰᱮ ᱫᱚ ᱟᱵᱨᱟᱦᱟᱢᱟᱜ ᱵᱤᱥᱣᱟᱹᱥ ᱵᱟᱵᱚᱫ ᱛᱮᱵᱚᱱ ᱯᱟᱲᱦᱟᱣ ᱠᱮᱫᱟ᱾ ᱟᱵᱨᱟᱦᱟᱢ ᱫᱚ ᱤᱥᱥᱚᱨ ᱨᱮ ᱢᱤᱫᱴᱮᱱ ᱢᱚᱡᱽ ᱵᱤᱥᱣᱟᱹᱥ ᱛᱟᱦᱮᱸ ᱠᱟᱱ ᱛᱟᱭᱟ᱾ ᱟᱨ ᱚᱱᱟ ᱛᱮᱜᱮ ᱩᱱᱤ ᱫᱚ ᱵᱤᱥᱣᱟᱹᱥ ᱨᱮᱱ ᱵᱟᱵᱟ ᱢᱮᱱ ᱠᱟᱛᱮᱭᱮ ᱵᱤᱠᱟᱹᱵ ᱠᱟᱱᱟ᱾ ᱛᱮᱦᱮᱧ ᱫᱚ ᱟᱵᱨᱟᱦᱟᱢᱟᱜ ᱡᱤᱭᱚᱱ ᱠᱷᱚᱱ ᱜᱮᱵᱚᱱ ᱧᱮᱞᱟ ᱡᱮ ᱟᱵᱨᱟᱦᱟᱢ ᱫᱚ ᱪᱮᱫ ᱞᱮᱠᱟ ᱤᱥᱥᱚᱨ ᱨᱮ ᱯᱟᱹᱛᱭᱟᱹᱣ ᱛᱟᱦᱮᱸ ᱠᱟᱱ ᱛᱟᱭᱟ᱾ ᱚᱱᱮ ᱚᱠᱟᱴᱟᱜ ᱯᱟᱹᱛᱭᱟᱹᱣ ᱫᱚ ᱤᱥᱥᱚᱨ ᱵᱟᱵᱟ ᱫᱷᱚᱨᱚᱢᱮ ᱞᱮᱠᱷᱟ ᱠᱮᱫ ᱛᱟᱭᱟ᱾ ᱫᱮᱞᱟ ᱮᱸᱰᱮᱠᱷᱟᱱ ᱱᱚᱣᱟ ᱠᱚ ᱵᱟᱵᱚᱫ ᱵᱚᱱ ᱧᱮᱞᱟ᱾ ᱥᱚᱸᱜᱮᱛᱮ ᱟᱵᱚ ᱫᱚ ᱱᱚᱣᱟ ᱦᱚᱸ ᱟᱵᱚᱣᱟᱜ ᱵᱤᱥᱣᱟᱹᱥ ᱵᱚᱱ ᱡᱚᱠᱷᱟᱭ ᱛᱟᱵᱚᱱᱟ ᱡᱮ ᱟᱵᱚᱣᱟᱜ ᱵᱤᱥᱣᱟᱹᱥ ᱫᱚ ᱚᱠᱟ ᱞᱮᱠᱟᱱ ᱛᱟᱵᱚᱱᱟ ᱢᱮᱱᱛᱮ᱾ ᱯᱟᱹᱦᱤᱞᱟᱜ ᱟᱵᱨᱟᱦᱟᱢᱟᱜ ᱡᱤᱭᱚᱱ ᱨᱮ ᱚᱠᱟ ᱵᱚᱱ ᱧᱮᱞᱮᱫ ᱠᱟᱱ, ᱚᱱᱟ ᱫᱚ ᱦᱩᱠᱩᱢ ᱵᱟᱛᱟᱣ ᱵᱤᱥᱣᱟᱹᱥ ᱛᱟᱦᱮᱸ ᱠᱟᱱ ᱛᱟᱭᱟ᱾ ᱟᱨ ᱡᱮᱱᱮᱥᱤᱥ ᱯᱩᱛᱷᱤ 12 ᱦᱟᱹᱴᱤᱧ ᱟᱨ ᱯᱟᱹᱦᱤᱞ ᱠᱟᱹᱞᱤ ᱠᱷᱚᱱ 4 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱱᱚᱣᱟ ᱫᱚᱵᱚᱱ ᱧᱮᱞᱮᱫ ᱠᱟᱱᱟ᱾ ᱟᱨ ᱯᱨᱚᱵᱷᱩ ᱫᱚ ᱟᱵᱨᱟᱦᱟᱢᱮ ᱢᱮᱛᱟᱣᱟᱫᱮᱭᱟ, ᱢᱟ ᱩᱰᱩᱠ ᱪᱟᱞᱟᱜ ᱢᱮ ᱟᱢᱟᱜ ᱫᱤᱥᱚᱢ ᱠᱷᱚᱱ ᱟᱨ ᱟᱢ ᱨᱮᱱ ᱯᱮᱲᱟ ᱯᱩᱨᱵᱩ ᱠᱚ ᱠᱷᱚᱱ ᱟᱨ ᱟᱹᱯᱩᱢ ᱚᱲᱟᱜ ᱠᱷᱚᱱ ᱜᱮ ᱤᱧᱤᱧ ᱩᱫᱩᱜ ᱟᱢ ᱫᱤᱥᱚᱢ ᱛᱮ᱾ ᱢᱟᱨᱟᱝ ᱚᱠᱚᱡ ᱡᱟᱹᱛᱤᱧ ᱦᱩᱭ ᱚᱪᱚ ᱢᱮᱭᱟ ᱟᱨᱤᱧ ᱵᱷᱚᱨ ᱟᱢᱟ ᱟᱨ ᱟᱢᱟᱜ ᱧᱩᱛᱩᱢᱤᱧ ᱢᱟᱨᱟᱝ ᱛᱟᱢᱟ ᱟᱨ ᱢᱤᱫᱴᱮᱡ ᱵᱷᱚᱨ ᱜᱮ ᱦᱩᱭᱩᱜ ᱢᱮ ᱟᱢ ᱫᱚ᱾ ᱟᱢ ᱵᱷᱚᱨᱟᱢ ᱠᱚᱫᱚᱧ ᱵᱷᱚᱨ ᱟᱠᱚᱣᱟ ᱟᱨ ᱟᱢ ᱟᱹᱥᱤᱥᱟᱢ ᱠᱚᱫᱚᱧ ᱟᱹᱥᱤᱥ ᱟᱠᱚᱣᱟ᱾ ᱟᱨ ᱫᱷᱟᱹᱨᱛᱤ ᱨᱮᱱ ᱥᱟᱱᱟᱢ ᱜᱩᱥᱴᱤ ᱠᱚ ᱟᱢ ᱨᱮ ᱵᱷᱚᱨᱟᱱ ᱠᱚ ᱦᱩᱭᱩᱜᱼᱟ᱾ ᱠᱷᱟᱱ ᱜᱮ ᱟᱵᱨᱟᱦᱟᱢ ᱫᱚᱭ ᱪᱟᱞᱟᱣ ᱮᱱᱟ, ᱯᱨᱚᱵᱷᱩᱭᱮ ᱜᱟᱞᱢᱟᱨᱟᱣ ᱟᱫᱮ ᱛᱟᱦᱮᱸ ᱠᱟᱱ ᱞᱮᱠᱟ, ᱟᱨ ᱩᱱᱤ ᱛᱩᱞᱩᱡ ᱞᱳᱛ ᱮ ᱪᱟᱞᱟᱣ ᱮᱱᱟ᱾ ᱟᱵᱨᱟᱦᱟᱢ ᱫᱚ 75 ᱥᱮᱨᱢᱟ ᱩᱢᱮᱨ ᱨᱮᱱᱮ ᱛᱟᱦᱮᱸ ᱠᱟᱱᱟ, ᱦᱟᱨᱟᱱ ᱠᱷᱚᱱᱮ ᱩᱰᱩᱠ ᱪᱟᱞᱟᱣᱮᱱ ᱨᱮ᱾ ᱟᱵᱨᱟᱦᱟᱢ ᱫᱚ ᱤᱥᱥᱚᱨᱟᱜ ᱦᱩᱠᱩᱢ ᱵᱟᱛᱟᱣ ᱞᱟᱹᱜᱤᱫ ᱩᱱᱤ ᱫᱚ ᱚᱱᱟ ᱫᱤᱥᱚᱢ ᱛᱮ ᱪᱟᱞᱟᱜ ᱞᱟᱹᱜᱤᱫ ᱩᱰᱩᱠ ᱮᱱᱟ, ᱚᱱᱮ ᱚᱠᱟᱴᱟᱜ ᱵᱟᱵᱚᱫ ᱛᱮ ᱤᱥᱥᱚᱨ ᱫᱚᱭ ᱜᱟᱞᱢᱟᱨᱟᱣ ᱟᱫᱮ᱾ ᱡᱩᱫᱤ ᱨᱮᱦᱚᱸ ᱟᱵᱨᱟᱦᱟᱢ ᱫᱚ ᱵᱟᱭ ᱵᱟᱰᱟᱭ ᱠᱟᱱ ᱛᱟᱦᱮᱸᱜᱼᱟ ᱚᱠᱟᱛᱮᱭ ᱪᱟᱞᱟᱜ ᱠᱟᱱᱟ ᱢᱮᱱᱛᱮ, ᱢᱮᱱᱠᱷᱟᱱ ᱮᱱᱦᱚᱸ ᱤᱥᱥᱚᱨᱟᱜ ᱦᱩᱠᱩᱢᱮ ᱵᱟᱛᱟᱣᱮᱫ ᱠᱟᱱ ᱛᱟᱭᱟ᱾ ᱟᱨ ᱤᱵᱨᱤ ᱠᱚᱣᱟᱜ ᱪᱤᱴᱷᱤ ᱨᱮ 11ᱟᱜ ᱦᱟᱹᱴᱤᱧ 8 ᱠᱟᱹᱞᱤ ᱦᱚᱸ ᱟᱵᱨᱟᱦᱟᱢᱟᱜ ᱵᱤᱥᱣᱟᱹᱥ ᱵᱟᱵᱚᱫ ᱛᱮᱵᱚᱱ ᱯᱟᱲᱦᱟᱣᱮᱫ ᱠᱟᱱᱟ᱾ ᱵᱤᱥᱣᱟᱹᱥ ᱛᱮᱜᱮ ᱟᱵᱨᱟᱦᱟᱢ ᱫᱚ ᱦᱚᱦᱚ ᱚᱪᱚᱭᱮᱱ ᱠᱷᱟᱱᱮ ᱵᱟᱛᱟᱣ ᱠᱮᱫᱟ, ᱚᱱᱟ ᱴᱷᱟᱹᱭ ᱛᱮ ᱩᱰᱩᱠ ᱪᱟᱞᱟᱜ ᱞᱟᱹᱜᱤᱫ ᱚᱠᱟᱴᱟᱜ ᱟᱹᱭᱫᱟᱹᱨᱤ ᱢᱮᱱ ᱠᱟᱛᱮ ᱮ ᱧᱟᱢ ᱞᱟᱹᱜᱤᱫᱚᱜ ᱠᱟᱱ ᱛᱟᱦᱮᱸ ᱠᱟᱱ᱾ ᱟᱨ ᱮ ᱩᱰᱩᱠ ᱪᱟᱞᱟᱣ ᱮᱱᱟ ᱵᱮᱜᱚᱨ ᱵᱟᱰᱟᱭ ᱛᱮ ᱚᱠᱟᱛᱮ ᱪᱚᱭ ᱪᱟᱞᱟᱜ ᱠᱟᱱ᱾ ᱱᱟᱣᱟ ᱱᱤᱭᱚᱢ ᱟᱹᱰᱤ ᱯᱩᱥᱴᱟᱹᱣᱮᱫ ᱠᱟᱱᱟ᱾ ᱟᱵᱨᱟᱦᱟᱢ ᱫᱚᱭ ᱦᱚᱦᱚ ᱚᱪᱚᱭᱮᱱ ᱨᱮ ᱟᱨ ᱦᱩᱠᱩᱢᱮ ᱮᱢ ᱚᱪᱚᱭᱮᱱ ᱨᱮ ᱩᱱᱤ ᱫᱚᱭ ᱵᱟᱛᱟᱣ ᱠᱮᱫᱟ, ᱡᱩᱫᱤ ᱨᱮᱦᱚᱸ ᱵᱟᱭ ᱵᱟᱰᱟᱭ ᱠᱟᱱ ᱛᱟᱦᱮᱸᱜᱼᱟ ᱚᱠᱟᱛᱮ ᱪᱟᱞᱟᱜ ᱠᱟᱱᱟ ᱢᱮᱱᱛᱮ᱾ ᱟᱵᱨᱟᱦᱟᱢ ᱫᱚ ᱤᱥᱥᱚᱨ ᱨᱮ ᱱᱚᱣᱟᱭ ᱯᱟᱹᱛᱭᱟᱹᱣ ᱠᱟᱱ ᱛᱟᱦᱮᱸᱜᱼᱟ ᱡᱮ ᱤᱥᱥᱚᱨ ᱫᱚᱭ ᱥᱟᱹᱨᱤ ᱜᱮᱭᱟ ᱢᱮᱱᱛᱮ᱾ ᱩᱱᱤ ᱫᱚ ᱛᱤᱥ ᱦᱚᱸ ᱵᱟᱭ ᱵᱷᱩᱞᱟ᱾ ᱟᱨ ᱚᱱᱟ ᱤᱭᱟᱹ ᱛᱮᱜᱮ ᱩᱱᱤ ᱫᱚ ᱚᱱᱟ ᱫᱤᱥᱚᱢ ᱵᱟᱵᱚᱫ ᱛᱮ ᱢᱮᱛᱟᱣ ᱫᱮ ᱚᱸᱰᱮ ᱪᱟᱞᱟᱜ ᱞᱟᱹᱜᱤᱫ ᱮ ᱢᱚᱦᱰᱟᱭᱮᱱᱟ᱾ ᱧᱮᱞ ᱠᱟᱛᱮ ᱵᱤᱥᱣᱟᱹᱥᱚᱜ ᱢᱟ ᱟᱞᱜᱟ ᱜᱮ, ᱧᱮᱞ ᱠᱟᱛᱮ ᱢᱟ ᱡᱚᱛᱚ ᱦᱚᱲ ᱠᱚ ᱵᱤᱥᱣᱟᱹᱥᱚᱜ ᱜᱮ, ᱢᱮᱱᱠᱷᱟᱱ ᱤᱥᱥᱚᱨ ᱵᱟᱭ ᱢᱮᱛᱟᱵᱚᱱ ᱠᱟᱱ, ᱦᱩᱠᱩᱢ ᱟᱵᱚᱱ ᱠᱟᱱ, ᱟᱨ ᱵᱟᱵᱚᱱ ᱧᱮᱞ ᱧᱟᱢᱮᱫ ᱠᱟᱱ, ᱮᱱᱦᱚᱸ ᱵᱚᱱ ᱵᱟᱛᱟᱣᱮᱫ ᱠᱟᱱ ᱠᱷᱟᱱ, ᱱᱚᱣᱟ ᱫᱚ ᱢᱤᱫᱴᱮᱱ ᱥᱚᱨᱚᱥ ᱵᱤᱥᱣᱟᱹᱥ ᱠᱟᱱᱟ᱾ ᱱᱟᱣᱟ ᱱᱤᱭᱚᱢ ᱨᱮ ᱯᱨᱚᱵᱷᱩ ᱡᱤᱥᱩ ᱢᱟᱹᱥᱤ ᱫᱚ ᱛᱷᱚᱢᱟ ᱛᱩᱞᱩᱡ ᱜᱟᱞᱢᱟᱨᱟᱣ ᱵᱚᱱ ᱧᱮᱞᱮ ᱠᱟᱱᱟ᱾ ᱟᱨ ᱩᱱᱤ ᱫᱚ ᱛᱷᱚᱢᱟᱭ ᱢᱮᱛᱟᱣ ᱫᱮᱭᱟ, "ᱟᱢ ᱢᱟ ᱧᱮᱞ ᱠᱟᱛᱮᱢ ᱵᱤᱥᱣᱟᱹᱥᱮᱱ, ᱵᱷᱟᱹᱜᱟᱱ ᱜᱮᱭᱟ ᱠᱚ ᱩᱱᱠᱩ ᱚᱠᱚᱭ ᱫᱚ ᱵᱮᱜᱚᱨ ᱧᱮᱞ ᱛᱮᱠᱚ ᱵᱤᱥᱣᱟᱹᱥᱚᱜ ᱠᱟᱱ᱾ ᱫᱩᱲᱤ ᱠᱚ, ᱤᱥᱥᱚᱨ ᱨᱮ ᱟᱵᱚ ᱫᱚ ᱵᱮᱜᱚᱨ ᱧᱮᱞ ᱠᱟᱛᱮ ᱟᱵᱚ ᱫᱚ ᱵᱤᱥᱣᱟᱹᱥᱚᱜ ᱦᱚᱲ ᱦᱩᱭᱩᱜ ᱡᱟᱹᱨᱩᱲ ᱠᱟᱱ ᱛᱟᱵᱚᱱᱟ᱾ ᱪᱮᱫᱟᱜ ᱡᱮ ᱟᱵᱚ ᱫᱚ ᱵᱤᱱ ᱧᱮᱞᱚᱜ ᱤᱥᱥᱚᱨ ᱵᱚᱱ ᱥᱮᱣᱟᱣᱟᱭ ᱠᱟᱱᱟ᱾ ᱟᱨ ᱛᱤᱱᱨᱮ ᱩᱱᱤ ᱨᱮᱵᱚᱱ ᱵᱤᱥᱣᱟᱹᱥᱚᱜ ᱠᱟᱱᱟ, ᱮᱸᱰᱮᱠᱷᱟᱱ ᱟᱵᱚᱣᱟᱜ ᱵᱤᱥᱣᱟᱹᱥ ᱫᱚ ᱦᱩᱠᱩᱢ ᱵᱟᱛᱟᱣ ᱛᱮ ᱥᱚᱫᱚᱨᱚᱜ ᱡᱟᱹᱨᱩᱲ ᱠᱟᱱᱟ᱾ ᱮᱱᱛᱮᱫ ᱵᱤᱥᱣᱟᱹᱥ ᱨᱮᱭᱟᱜ ᱯᱚᱨᱤᱵᱷᱟᱥᱟ ᱫᱚ ᱱᱚᱣᱟ ᱜᱮ ᱢᱮᱱᱮᱫ ᱠᱟᱱᱟ, ᱢᱮᱱᱠᱷᱟᱱ ᱵᱤᱥᱣᱟᱹᱥ ᱫᱚ ᱟᱸᱥ ᱟᱠᱟᱱᱟᱜ ᱨᱮᱭᱟᱜ ᱠᱷᱟᱹᱴᱤ ᱛᱮᱫ ᱠᱟᱱᱟ, ᱵᱟᱝ ᱧᱮᱞᱚᱜ ᱠᱟᱱᱟᱜ ᱠᱚ ᱨᱮᱭᱟᱜ ᱥᱟᱹᱵᱩᱫ ᱜᱮ᱾ ᱫᱩᱲᱤ ᱠᱚ, ᱱᱚᱝᱠᱟᱱ ᱵᱤᱥᱣᱟᱹᱥ ᱜᱮ ᱤᱥᱥᱚᱨ ᱵᱟᱵᱟ ᱫᱚ ᱛᱮᱦᱮᱧ ᱟᱵᱚᱣᱟᱜ ᱡᱤᱭᱚᱱ ᱠᱷᱚᱱ ᱧᱮᱧᱮᱞ ᱥᱟᱱᱟᱭᱮᱫᱮ ᱠᱟᱱᱟ᱾ ᱟᱨ ᱟᱵᱚ ᱫᱚ ᱛᱤᱨᱮ ᱚᱱᱟ ᱦᱩᱠᱩᱢ ᱵᱟᱛᱟᱣ ᱛᱮᱵᱚᱱ ᱥᱚᱫᱚᱨᱮᱫ ᱠᱟᱱᱟ, ᱚᱱᱟ ᱵᱤᱥᱣᱟᱹᱥ ᱫᱚ ᱤᱥᱥᱚᱨ ᱵᱟᱵᱟ ᱟᱡ ᱱᱚᱡᱚᱨ ᱨᱮ ᱟᱫᱚ ᱥᱚᱨᱚᱥ ᱜᱮ ᱢᱮᱛᱟᱣ ᱛᱟᱵᱚᱱ ᱠᱟᱱᱟ ᱟᱨ ᱫᱷᱚᱨᱚᱢᱮ ᱞᱮᱠᱷᱟᱭᱮᱫ ᱠᱟᱱᱟ᱾ ᱟᱵᱨᱟᱦᱟᱢᱟᱜ ᱵᱤᱥᱣᱟᱹᱥ ᱫᱚ ᱦᱩᱠᱩᱢ ᱵᱟᱛᱟᱣ ᱵᱤᱥᱣᱟᱹᱥ ᱛᱟᱦᱮᱸ ᱠᱟᱱ ᱛᱟᱭᱟ᱾ ᱡᱮᱱᱮᱥᱤᱥ ᱯᱩᱛᱷᱤ 22 ᱦᱟᱹᱴᱤᱧ ᱨᱮᱦᱚᱸ ᱟᱵᱨᱟᱦᱟᱢᱟᱜ ᱦᱩᱠᱩᱢ ᱵᱟᱛᱟᱣ ᱵᱟᱵᱚᱫ ᱛᱮᱵᱚᱱ ᱯᱟᱲᱦᱟᱣᱮᱫ ᱠᱟᱱᱟ᱾ ᱤᱥᱥᱚᱨ ᱵᱟᱵᱟ ᱫᱚ ᱦᱟᱲᱟᱢ ᱚᱠᱛᱮ ᱨᱮ ᱩᱱᱤ ᱫᱚ ᱢᱤᱫᱴᱮᱱ ᱠᱚᱲᱟ ᱜᱤᱫᱽᱨᱟᱹᱭ ᱮᱢᱟᱣᱟᱫᱮᱭᱟ᱾ ᱟᱨ ᱢᱤᱫ ᱫᱤᱱ ᱫᱚ ᱤᱥᱥᱚᱨ ᱵᱟᱵᱟ ᱫᱚ ᱩᱱᱤᱭᱮ ᱵᱤᱰᱟᱹᱣ ᱠᱮᱫᱮᱭᱟ ᱟᱨ ᱮ ᱢᱮᱛᱟᱣᱟᱫᱮᱭᱟ, "ᱮ ᱟᱵᱨᱟᱦᱟᱢ, ᱮ ᱟᱵᱨᱟᱦᱟᱢ!" ᱟᱨ ᱩᱱᱤ ᱨᱚᱲ ᱨᱩᱣᱟᱹᱲ ᱠᱮᱫᱟ, "ᱧᱮᱞ ᱢᱮ, ᱱᱚᱰᱮ ᱢᱤᱱᱟᱹᱧᱟ᱾" ᱟᱫᱚᱭ ᱢᱮᱛᱟᱫᱮᱭᱟ, "ᱟᱢ ᱨᱮᱱ ᱜᱤᱫᱽᱨᱟᱹ, ᱟᱢ ᱨᱮᱱ ᱮᱥᱠᱟᱨ ᱦᱚᱯᱚᱱ, ᱚᱠᱚᱭ ᱫᱚᱢ ᱫᱩᱞᱟᱹᱲᱤᱫᱮ ᱠᱟᱱ, ᱩᱱᱤ ᱞᱟᱹᱭ ᱠᱟᱛᱮ ᱚᱱᱟ ᱢᱚᱨᱤᱭᱟ ᱫᱤᱥᱚᱢ ᱛᱮ ᱪᱟᱞᱟᱜ ᱢᱮ ᱟᱨ ᱚᱸᱰᱮ ᱤᱧ ᱧᱩᱛᱩᱢ ᱛᱮ ᱫᱟᱬᱮᱭᱮᱢ᱾" ᱟᱵᱨᱟᱦᱟᱢ ᱫᱚ ᱱᱚᱣᱟ ᱠᱟᱛᱷᱟ ᱟᱸᱡᱚᱢ ᱠᱟᱛᱮ ᱤᱥᱥᱚᱨ ᱵᱟᱵᱟ ᱫᱚ ᱡᱟᱦᱟᱱᱟᱜ ᱪᱮᱫ ᱦᱚᱸ ᱵᱟᱭ ᱠᱩᱞᱤ ᱞᱮᱫᱮᱭᱟ ᱡᱮ, "ᱪᱮᱫᱟᱜ ᱟᱢ ᱫᱚ ᱤᱧ ᱨᱮᱱ ᱦᱚᱯᱚᱱ ᱡᱟᱹᱨᱩᱲᱟᱢᱟ ᱢᱮᱱᱛᱮ? ᱮᱱᱛᱮᱫ ᱮ ᱢᱤᱫᱴᱮᱱ ᱜᱮᱛᱤᱧᱟ ᱟᱨ ᱟᱢ ᱫᱚ ᱱᱩᱭ ᱜᱮᱢ ᱠᱷᱚᱡᱽ ᱠᱟᱱᱟ᱾" ᱯᱟᱥᱮᱡ ᱟᱵᱚ ᱠᱚ ᱢᱩᱫᱽᱨᱮ ᱥᱮ ᱤᱧ ᱦᱚᱸ ᱡᱩᱫᱤ ᱤᱥᱥᱚᱨ ᱵᱟᱵᱟ ᱱᱚᱝᱠᱟᱭ ᱢᱤᱛᱟᱹᱧ ᱠᱷᱟᱱ, ᱯᱟᱥᱮᱡ ᱥᱤᱫᱷᱟᱹ ᱥᱤᱫᱷᱟᱹ ᱯᱟᱥᱮᱡ ᱦᱩᱠᱩᱢᱤᱧ ᱵᱟᱛᱟᱣ ᱠᱮᱭᱟ ᱥᱮ ᱵᱟᱝ, ᱚᱦᱚ ᱢᱮᱱ ᱠᱮ᱾ ᱢᱮᱱᱠᱷᱟᱱ ᱟᱵᱨᱟᱦᱟᱢᱟᱜ ᱡᱤᱭᱚᱱ ᱨᱮᱫᱚ ᱱᱚᱣᱟ ᱵᱚᱱ ᱧᱮᱞᱮᱫ ᱠᱟᱱᱟ, ᱛᱤᱱᱨᱮ ᱟᱵᱨᱟᱦᱟᱢ ᱫᱚ ᱦᱚᱯᱚᱱ ᱛᱟᱭ ᱫᱟᱬᱮ ᱞᱟᱹᱜᱤᱫ ᱮ ᱢᱮᱛᱟᱣᱫᱮᱭᱟ, ᱟᱨ ᱩᱱᱤ ᱟᱵᱨᱟᱦᱟᱢ ᱫᱚ ᱤᱥᱥᱚᱨᱟᱜ ᱦᱩᱠᱩᱢᱮ ᱵᱟᱛᱟᱣ ᱠᱮᱫᱟ᱾ ᱟᱨ ᱚᱱᱟ ᱜᱷᱚᱴᱚᱱᱟ ᱫᱚ ᱟᱵᱚ ᱵᱚᱱ ᱯᱟᱲᱦᱟᱣᱮᱫ ᱠᱟᱱᱟ, ᱩᱱᱤ ᱫᱚ ᱟᱡ ᱨᱮᱱ ᱦᱚᱯᱚᱱ ᱟᱨ ᱜᱩᱛᱤ ᱠᱤᱱ ᱛᱟᱭ ᱟᱨ ᱡᱟᱹᱨᱩᱲᱟᱜ ᱡᱤᱱᱤᱥ ᱞᱟᱹᱭ ᱠᱟᱛᱮ ᱚᱱᱟ ᱢᱚᱨᱤᱭᱟ ᱫᱤᱥᱚᱢ ᱛᱮ, ᱚᱠᱟᱴᱟᱜ ᱵᱟᱵᱚᱫ ᱛᱮ ᱤᱥᱥᱚᱨ ᱵᱟᱭ ᱜᱟᱞᱢᱟᱨᱟᱣ ᱫᱮ, ᱚᱸᱰᱮ ᱪᱟᱞᱟᱜ ᱞᱟᱹᱜᱤᱫ ᱮ ᱢᱚᱦᱰᱟᱭᱮᱱᱟ᱾ ᱟᱨ ᱛᱤᱱ ᱨᱮᱠᱚ ᱛᱤᱭᱟᱹᱜ ᱠᱮᱫ ᱠᱷᱟᱱ, ᱟᱵᱨᱟᱦᱟᱢ ᱫᱚ ᱟᱡ ᱨᱮᱱ ᱵᱟᱨᱭᱟ ᱜᱩᱛᱤ ᱠᱤᱱᱮ ᱢᱮᱛᱟᱜ ᱠᱤᱱᱟᱹ ᱡᱮ, "ᱟᱵᱮᱱ ᱫᱚ ᱱᱚᱰᱮ ᱜᱮ ᱛᱟᱦᱮᱸ ᱦᱟᱛᱟᱲᱚᱜ ᱵᱮᱱ, ᱤᱧ ᱟᱨ ᱱᱩᱭ ᱠᱚᱲᱟ ᱫᱚ, ᱜᱤᱫᱽᱨᱟᱹ ᱫᱚ, ᱟᱹᱞᱤᱧ ᱫᱚ ᱚᱱᱟ ᱴᱷᱟᱹᱭ ᱛᱮᱞᱤᱧ ᱪᱟᱞᱟᱣ ᱞᱮᱱ ᱜᱮ, ᱚᱸᱰᱮ ᱞᱤᱧ ᱫᱮᱣᱟ ᱥᱮᱣᱟ ᱞᱮᱜᱮ ᱟᱫᱚ ᱟᱨᱦᱚᱸ ᱞᱤᱧ ᱨᱩᱣᱟᱹᱲ ᱦᱤᱡᱩᱜᱼᱟ ᱱᱟᱦᱟᱜ, ᱟᱫᱚ ᱵᱚᱱ ᱨᱩᱣᱟᱹᱲ ᱪᱟᱞᱟᱜᱼᱟ᱾ ᱟᱫᱚ ᱩᱱᱠᱤᱱ ᱜᱩᱛᱤ ᱠᱤᱱ ᱫᱚ ᱚᱸᱰᱮ ᱠᱤᱱ ᱛᱟᱦᱮᱸᱭᱮᱱᱟ᱾ ᱠᱷᱟᱱ ᱟᱯᱟ ᱦᱚᱸ ᱠᱤᱱ ᱢᱚᱦᱰᱟᱜ ᱠᱟᱱ ᱛᱟᱦᱮᱸᱜᱼᱟ᱾ ᱟᱨ ᱦᱚᱨ ᱨᱮ ᱤᱥᱦᱟᱠ ᱫᱚ ᱟᱡ ᱵᱟᱵᱟ ᱟᱵᱨᱟᱦᱟᱢᱮ ᱢᱮᱛᱟᱣ ᱫᱮᱭᱟ, ᱮ ᱵᱟᱵᱟ, ᱡᱚᱛᱚᱣᱟᱜ ᱢᱟ ᱢᱮᱱᱟᱜ ᱛᱟᱞᱟᱝ ᱜᱮ, ᱢᱮᱱᱠᱷᱟᱱ ᱠᱩᱨᱤᱫ ᱛᱟᱞᱟᱝ ᱵᱷᱮᱰᱟ ᱦᱚᱯᱚᱱ ᱫᱚ ᱪᱤᱞᱤ ᱞᱟᱝ ᱥᱟᱢᱟᱝ ᱮᱭᱟ? ᱠᱷᱟᱱ ᱟᱵᱨᱟᱦᱟᱢ ᱫᱚ ᱤᱥᱦᱟᱠᱮ ᱨᱚᱲ ᱨᱩᱣᱟᱹᱲ ᱫᱮᱭᱟ, ᱮ ᱵᱮᱴᱟ, ᱫᱟᱲᱮ ᱥᱟᱢᱟᱝ ᱮ ᱞᱟᱹᱜᱤᱫ ᱵᱷᱮᱰᱟ ᱦᱚᱯᱚᱱ ᱨᱮᱭᱟᱜ ᱫᱚ ᱤᱥᱥᱚᱨ ᱜᱮ ᱦᱟᱸᱜ ᱮ ᱩᱯᱟᱹᱭᱟ᱾ ᱟᱨ ᱩᱱᱠᱤᱱ ᱫᱚᱠᱤᱱ ᱪᱤᱠᱟᱹᱭᱮᱱᱟ ᱠᱤᱱ? ᱢᱚᱦᱰᱟᱭᱮᱱᱟ ᱠᱤᱱ᱾ ᱟᱨ ᱟᱵᱚ ᱫᱚ ᱚᱱᱟ ᱨᱮᱭᱟᱜ ᱠᱟᱹᱦᱱᱤ ᱱᱚᱣᱟ ᱵᱚᱱ ᱯᱟᱲᱦᱟᱣᱮᱫ ᱠᱟᱱᱟ, ᱟᱵᱨᱟᱦᱟᱢ ᱫᱚ ᱚᱸᱰᱮ ᱪᱟᱞᱟᱣ ᱠᱟᱛᱮ ᱥᱟᱯᱲᱟᱣ ᱠᱮᱫᱟ ᱯᱤᱸᱰ ᱠᱚ ᱟᱨ ᱥᱟᱦᱟᱱ ᱠᱚᱭ ᱥᱟᱡᱟᱣ ᱠᱮᱫᱟ᱾ ᱟᱡ ᱨᱮᱱ ᱠᱚᱲᱟ ᱛᱚᱞ ᱠᱟᱛᱮ ᱩᱱᱤ ᱫᱚᱭ ᱫᱟᱬᱮᱭᱮᱫᱮ ᱠᱟᱱ ᱛᱟᱦᱮᱸᱜᱼᱟ᱾ ᱢᱮᱱᱠᱷᱟᱱ ᱥᱮᱨᱢᱟ ᱫᱩᱛ ᱫᱚ ᱩᱱᱤ ᱟᱲᱟᱝ ᱫᱮᱭᱟ, ᱮ ᱟᱵᱨᱟᱦᱟᱢ, ᱮ ᱟᱵᱨᱟᱦᱟᱢ, ᱟᱢ ᱨᱮᱱ ᱦᱚᱯᱚᱱ ᱛᱟᱢ ᱪᱮᱛᱟᱱ ᱨᱮ ᱛᱤ ᱟᱞᱚᱢ ᱪᱟᱞᱟᱣᱟ᱾ ᱮᱱᱛᱮᱫ ᱤᱧ ᱵᱟᱰᱟᱭ ᱠᱮᱫᱟ ᱟᱢ ᱫᱚ ᱤᱥᱥᱚᱨᱮᱢ ᱵᱚᱛᱚᱨᱟᱭ ᱠᱟᱱᱟ ᱢᱮᱱᱛᱮ᱾ ᱱᱚᱰᱮ ᱠᱚ ᱱᱚᱰᱮᱱᱟᱜ ᱡᱚᱥ ᱠᱟᱛᱷᱟ ᱫᱚ ᱱᱚᱣᱟ ᱜᱮ ᱞᱟᱹᱭ ᱥᱟᱱᱟᱭᱮᱫᱤᱧ ᱠᱟᱱᱟ, ᱟᱵᱨᱟᱦᱟᱢ ᱫᱚ ᱤᱥᱥᱚᱨᱮ ᱵᱤᱥᱣᱟᱹᱥᱚᱜ ᱠᱟᱱ ᱛᱟᱦᱮᱸᱜᱼᱟ᱾ ᱱᱚᱣᱟᱭ ᱯᱟᱹᱛᱭᱟᱹᱜ ᱠᱟᱱ ᱛᱟᱦᱮᱸᱜᱼᱟ, ᱡᱩᱫᱤ ᱤᱧ ᱫᱚ ᱨᱮᱱ ᱦᱚᱯᱚᱱ ᱫᱚᱧ ᱜᱚᱡ ᱞᱟᱭ ᱨᱮᱦᱚᱸ, ᱤᱥᱥᱚᱨ ᱵᱟᱵᱟ ᱥᱟᱢᱟᱝ, ᱤᱥᱥᱚᱨ ᱵᱟᱵᱟ ᱞᱟᱹᱜᱤᱫ ᱤᱧ ᱫᱟᱬᱮ ᱞᱟᱭ ᱨᱮᱦᱚᱸ, ᱤᱥᱥᱚᱨ ᱵᱟᱵᱟ ᱫᱚ ᱱᱩᱭᱮ ᱡᱤᱣᱮᱫ ᱵᱮᱨᱮᱫᱮᱭᱟ ᱢᱮᱱᱛᱮ᱾ ᱟᱨ ᱚᱱᱟ ᱛᱮᱜᱮ ᱢᱤᱫ ᱥᱟᱣᱟᱞ ᱦᱚᱸ ᱥᱮ ᱢᱤᱫ ᱠᱟᱛᱷᱟ ᱦᱚᱸ ᱤᱥᱥᱚᱨ ᱵᱟᱵᱟ ᱵᱟᱭ ᱠᱩᱞᱤ ᱞᱮᱫᱮᱭᱟ, ᱵᱤᱪᱠᱚᱢ ᱚᱠᱟ ᱦᱩᱠᱩᱢᱮ ᱮᱢᱟᱣᱟᱫᱮᱭᱟ, ᱚᱱᱟᱭ ᱵᱟᱛᱟᱣ ᱠᱮᱫ ᱛᱟᱭᱟ᱾ ᱫᱩᱲᱤ ᱠᱚ, ᱤᱥᱥᱚᱨ ᱵᱟᱵᱟ ᱫᱚ ᱱᱚᱝᱠᱟᱱ ᱦᱩᱠᱩᱢ ᱵᱟᱛᱟᱣ ᱦᱚᱲ ᱜᱮ ᱧᱮᱧᱮᱞ ᱥᱟᱱᱟᱭᱮᱫᱮ ᱠᱟᱱᱟ᱾ ᱛᱤᱨᱮ ᱱᱚᱝᱠᱟᱱᱟᱜ ᱦᱩᱠᱩᱢ ᱵᱚᱱ ᱵᱟᱛᱟᱣᱮᱫ ᱠᱟᱱᱟ, ᱤᱥᱥᱚᱨ ᱵᱟᱵᱟ ᱫᱚ ᱮᱸᱰᱮᱠᱷᱟᱱ ᱩᱱᱤ ᱫᱚ ᱫᱷᱚᱨᱚᱢᱮ ᱞᱮᱠᱷᱟᱭᱮᱫ ᱠᱟᱱ ᱛᱟᱵᱚᱱᱟ᱾ ᱟᱨ ᱚᱱᱠᱟᱱᱟᱜ ᱵᱤᱥᱣᱟᱹᱥ ᱜᱮ, ᱚᱱᱠᱟᱱᱟᱜ ᱯᱟᱹᱛᱭᱟᱹᱣ ᱜᱮ ᱟᱵᱚ ᱫᱚᱭ ᱵᱟᱧᱪᱟᱣᱮ ᱮᱢᱟ ᱵᱚᱱᱟ᱾ ᱫᱚᱥᱟᱨᱟᱜ, ᱚᱱᱮ ᱚᱠᱟᱴᱟᱜ ᱫᱚ ᱟᱵᱨᱟᱦᱟᱢᱟᱜ ᱡᱤᱭᱚᱱ ᱨᱮ ᱵᱤᱥᱣᱟᱹᱥ ᱛᱟᱦᱮᱸ ᱠᱟᱱ, ᱚᱱᱟ ᱫᱚ ᱡᱮᱱᱮᱥᱤᱥ ᱯᱩᱛᱷᱤ 15ᱭᱟᱜ ᱦᱟᱹᱴᱤᱧ ᱨᱮᱵᱚᱱ ᱯᱟᱲᱦᱟᱣᱮᱫ ᱠᱟᱱᱟ᱾ ᱟᱨ ᱚᱸᱰᱮ ᱫᱚ ᱟᱵᱚ ᱫᱚ ᱱᱚᱣᱟ ᱵᱚᱱ ᱯᱟᱲᱦᱟᱣᱮᱫ ᱠᱟᱱᱟ, ᱢᱤᱫ ᱫᱤᱱ ᱦᱤᱞᱳᱜ ᱤᱥᱥᱚᱨ ᱵᱟᱵᱟ ᱫᱚ ᱟᱵᱨᱟᱦᱟᱢᱮ ᱢᱮᱛᱟᱣ ᱫᱮᱭᱟ ᱡᱮ, ᱢᱟ ᱩᱱᱠᱩ ᱥᱮᱨᱢᱟ ᱤᱯᱤᱞ ᱠᱚ ᱞᱮᱠᱷᱟ ᱠᱚᱢ᱾ ᱪᱮᱫ ᱮᱢ ᱞᱮᱠᱷᱟ ᱫᱟᱲᱮ ᱠᱚᱣᱟ? ᱟᱢ ᱨᱮᱱ ᱵᱚᱸᱥ ᱠᱚᱫᱚ ᱱᱚᱝᱠᱟ ᱜᱮᱠᱚ ᱦᱩᱭᱩᱜᱼᱟ᱾ ᱡᱩᱫᱤ ᱨᱮᱦᱚᱸ ᱟᱵᱨᱟᱦᱟᱢ ᱨᱮᱱ ᱢᱤᱫᱴᱮᱱ ᱜᱤᱫᱽᱨᱟᱹ ᱦᱚᱸ ᱵᱟᱠᱚ ᱛᱟᱦᱮᱸ ᱠᱟᱱ ᱛᱟᱭᱟ, ᱢᱮᱱᱠᱷᱟᱱ 6ᱭᱟᱜ ᱠᱟᱹᱞᱤ ᱨᱮ ᱟᱵᱚ ᱫᱚᱵᱚᱱ ᱯᱟᱲᱦᱟᱣ ᱠᱮᱫᱟ ᱡᱮ ᱟᱵᱨᱟᱦᱟᱢ ᱫᱚ ᱤᱥᱥᱚᱨᱮ ᱢᱮᱛᱟᱫᱮ ᱚᱱᱟ ᱠᱟᱛᱷᱟ ᱨᱮᱭ ᱵᱤᱥᱣᱟᱹᱥ ᱮᱱᱟ ᱟᱨ ᱤᱥᱥᱚᱨ ᱵᱟᱵᱟ ᱫᱚ ᱚᱱᱟ ᱫᱷᱚᱨᱚᱢᱮ ᱞᱮᱠᱷᱟ ᱠᱮᱫ ᱛᱟᱭᱟ᱾ ᱱᱚᱰᱮ ᱫᱚ ᱱᱚᱣᱟ ᱵᱚᱱ ᱧᱮᱞᱮᱫ ᱠᱟᱱᱟ, ᱫᱚᱥᱟᱨᱟᱜ ᱫᱚ ᱟᱵᱨᱟᱦᱟᱢᱟᱜ ᱡᱤᱭᱚᱱ ᱨᱮ ᱢᱩᱥᱠᱤᱞ ᱚᱠᱛᱮ ᱨᱮᱭᱟᱜ ᱵᱤᱥᱣᱟᱹᱥ᱾ ᱢᱩᱥᱠᱤᱞ ᱚᱠᱛᱮ ᱨᱮᱭᱟᱜ ᱵᱤᱥᱣᱟᱹᱥ ᱫᱚ ᱩᱱᱤ ᱫᱷᱚᱨᱚᱢᱮ ᱦᱩᱭ ᱚᱪᱚ ᱠᱮᱫ ᱛᱟᱭᱟ᱾ ᱢᱮᱛᱟᱜ ᱢᱮ, ᱤᱥᱥᱚᱨ ᱵᱟᱵᱟ ᱫᱚ ᱩᱱᱤᱭᱟᱜ ᱚᱱᱟ ᱢᱩᱥᱠᱤᱞ ᱚᱠᱛᱮ ᱨᱮᱭᱟᱜ ᱵᱤᱥᱣᱟᱹᱥ ᱧᱮᱞᱛᱮ ᱫᱷᱚᱨᱚᱢᱮ ᱞᱮᱠᱷᱟ ᱠᱮᱫ ᱛᱟᱭᱟ᱾ ᱟᱵᱚ ᱫᱚ ᱱᱟᱣᱟ ᱱᱤᱭᱚᱢ ᱨᱮᱦᱚᱸ ᱡᱩᱫᱤ ᱵᱚᱱ ᱯᱟᱲᱦᱟᱣ ᱞᱮᱠᱷᱟᱱ ᱨᱳᱢᱤ ᱠᱚᱣᱟᱜ ᱪᱤᱴᱷᱤ ᱟᱨ ᱚᱱᱟ ᱨᱮᱭᱟᱜ 4ᱟᱜ ᱦᱟᱹᱴᱤᱧ ᱟᱨ ᱡᱩᱫᱤ ᱚᱱᱟ ᱨᱮᱭᱟᱜ 18 ᱠᱟᱹᱞᱤ ᱠᱷᱚᱱ ᱟᱵᱚ ᱫᱚ ᱞᱟᱦᱟ ᱥᱮᱫ ᱵᱚᱱ ᱯᱟᱲᱦᱟᱣ ᱞᱮᱠᱷᱟᱱ, ᱚᱸᱰᱮ ᱦᱚᱸ ᱟᱵᱨᱟᱦᱟᱢᱟᱜ ᱵᱤᱥᱣᱟᱹᱥ ᱵᱟᱵᱚᱫ ᱛᱮ ᱟᱵᱚ ᱫᱚᱵᱚᱱ ᱯᱟᱲᱦᱟᱣᱮᱫ ᱠᱟᱱᱟ ᱡᱮ ᱩᱱᱤ ᱫᱚ ᱢᱩᱥᱠᱤᱞ ᱚᱠᱛᱮ ᱨᱮ ᱪᱮᱫ ᱞᱮᱠᱟᱭ ᱵᱤᱥᱣᱟᱹᱥ ᱮᱱᱟ ᱢᱮᱱᱛᱮ᱾ ᱟᱫᱚ ᱛᱷᱚᱲᱟ ᱜᱟᱱᱤᱧ ᱯᱟᱲᱦᱟᱣ ᱟᱸᱡᱚᱢ ᱵᱚᱱᱟ᱾ ᱩᱱᱤ ᱫᱚ ᱟᱸᱥ ᱵᱤᱨᱩᱫᱽ ᱨᱮ ᱟᱸᱥ ᱠᱟᱛᱮᱭᱮ ᱯᱟᱹᱛᱭᱟᱹᱣ ᱮᱱᱟ, ᱡᱮᱢᱚᱱ ᱟᱹᱰᱤ ᱩᱛᱟᱹᱨ ᱡᱟᱹᱛ ᱠᱚᱨᱮᱱ ᱵᱟᱵᱟᱭ ᱦᱩᱭᱩᱜ ᱨᱚᱲ ᱟᱠᱟᱫ ᱞᱮᱠᱟ, ᱚᱱᱠᱟ ᱜᱮ ᱟᱢᱨᱮᱱ ᱵᱚᱸᱥ ᱠᱚ ᱫᱚᱠᱚ ᱦᱩᱭᱩᱜᱼᱟ᱾ ᱟᱨ ᱵᱤᱥᱣᱟᱹᱥ ᱨᱮ ᱵᱮᱜᱚᱨ ᱱᱤᱡᱚᱨᱚᱜ ᱛᱮ ᱟᱡᱟᱜ ᱦᱚᱲᱢᱚᱭ ᱵᱮᱸᱜᱮᱫ ᱟᱜᱼᱟ, ᱚᱱᱟ ᱢᱟ ᱜᱚᱡ ᱵᱟᱨᱟ ᱜᱮ ᱛᱟᱦᱮᱸ ᱠᱟᱱ᱾ ᱮᱱᱛᱮ 100 ᱵᱚᱪᱷᱚᱨ ᱜᱟᱱ ᱨᱮᱱᱮ ᱛᱟᱦᱮᱸ ᱠᱟᱱᱟ, ᱟᱨ ᱥᱟᱨᱟ ᱨᱮᱭᱟᱜ ᱜᱚᱡ ᱠᱩᱠᱷᱤ ᱦᱚᱸ᱾ ᱢᱮᱱᱠᱷᱟᱱ ᱤᱥᱥᱚᱨᱟᱜ ᱜᱚᱜ ᱟᱜ ᱠᱟᱛᱷᱟ ᱨᱮᱭᱟᱜ ᱫᱚ ᱵᱮᱯᱟᱹᱛᱭᱟᱹᱣ ᱛᱮ ᱵᱟᱭ ᱫᱤᱜᱫᱷᱟᱹ ᱞᱮᱱᱟ, ᱵᱤᱪᱠᱚᱢ ᱵᱤᱥᱣᱟᱹᱥ ᱨᱮᱭᱮ ᱫᱟᱲᱮ ᱤᱫᱤᱭᱮᱱᱟ᱾ ᱤᱥᱥᱚᱨ ᱜᱮ ᱢᱟᱱᱮ ᱮᱢᱟᱫᱮ ᱛᱮ ᱟᱨ ᱠᱷᱟᱹᱴᱤ ᱜᱮᱭᱮ ᱵᱟᱰᱟᱭ ᱠᱮᱫᱟ ᱡᱮ ᱚᱠᱟᱴᱟᱜ ᱮ ᱜᱚᱜ ᱟᱠᱟᱫ, ᱚᱱᱟ ᱫᱚ ᱯᱩᱨᱟᱹᱣ ᱦᱚᱸᱭ ᱯᱩᱨᱟᱹᱣ ᱫᱟᱲᱮᱭᱟᱜ ᱜᱮᱭᱟ᱾ ᱚᱱᱟ ᱤᱭᱟᱹᱛᱮ ᱱᱚᱣᱟ ᱫᱚ ᱫᱷᱚᱨᱚᱢ ᱞᱟᱹᱜᱤᱫ ᱞᱮᱠᱷᱟᱭᱮᱱ ᱛᱟᱭᱟ᱾ ᱟᱵᱨᱟᱦᱟᱢ ᱨᱮᱱ ᱢᱤᱫᱴᱮᱱ ᱜᱤᱫᱽᱨᱟᱹ ᱦᱚᱸ ᱵᱟᱠᱚ ᱛᱟᱦᱮᱸ ᱠᱟᱱᱟ, ᱢᱮᱱᱠᱷᱟᱱ ᱤᱥᱥᱚᱨᱮ ᱜᱚᱜ ᱟᱫᱮᱭᱟ ᱟᱨ ᱟᱵᱨᱟᱦᱟᱢ ᱫᱚ ᱚᱱᱟᱨᱮᱭ ᱯᱟᱹᱛᱭᱟᱹᱣ ᱮᱱᱟ᱾ ᱢᱩᱥᱠᱤᱞ ᱚᱠᱛᱮ ᱜᱮ ᱩᱱᱤ ᱴᱷᱮᱱ ᱫᱚ ᱛᱟᱦᱮᱸ ᱠᱟᱱᱟ, ᱫᱤᱜᱫᱷᱟᱹ ᱨᱮᱭᱟᱜ ᱚᱠᱛᱮ ᱛᱟᱦᱮᱸ ᱠᱟᱱᱟ, ᱢᱮᱱᱠᱷᱟᱱ ᱟᱵᱨᱟᱦᱟᱢᱟᱜ ᱡᱤᱭᱚᱱ ᱨᱮ ᱱᱚᱣᱟ ᱵᱚᱱ ᱧᱮᱞᱮᱫ ᱠᱟᱱᱟ, ᱚᱱᱠᱟᱱᱟᱜ ᱚᱠᱛᱮ ᱨᱮᱦᱚᱸ ᱩᱱᱤ ᱫᱚᱭ ᱯᱟᱹᱛᱭᱟᱹᱣ ᱮᱱᱟ᱾ ᱫᱚᱲᱮ ᱠᱚ, ᱡᱚᱛᱚᱣᱟᱜ ᱴᱷᱤᱠ ᱴᱷᱟᱠ ᱡᱩᱫᱤ ᱟᱵᱚᱣᱟᱜ ᱡᱤᱭᱚᱱ ᱨᱮ ᱛᱟᱦᱮᱱ ᱠᱷᱟᱱ ᱟᱨ ᱟᱵᱚ ᱴᱷᱮᱱ ᱡᱚᱢᱟᱜ ᱠᱚ ᱨᱮᱭᱟᱜ ᱡᱟᱦᱟᱱ ᱚᱠᱩᱞᱟᱹᱱ ᱵᱟᱝ ᱛᱟᱦᱮᱱ ᱠᱷᱟᱱ, ᱢᱚᱡᱽ ᱥᱣᱟᱥᱛᱷ ᱨᱮᱵᱚᱱ ᱛᱟᱦᱮᱱ ᱠᱷᱟᱱ, ᱪᱮᱫ ᱨᱮᱭᱟᱜ ᱦᱚᱸ ᱛᱟᱠᱞᱤᱯ ᱵᱟᱝ ᱛᱟᱦᱮᱱ ᱛᱟᱵᱚᱱ ᱠᱷᱟᱱ, ᱯᱨᱚᱵᱷᱩ ᱤᱥᱥᱚᱨ ᱨᱮ ᱵᱤᱥᱣᱟᱹᱥᱚᱜ ᱫᱚ ᱟᱞᱜᱟ ᱜᱮᱭᱟ, ᱩᱱᱤ ᱨᱮ ᱯᱟᱹᱛᱭᱟᱹᱣ ᱫᱚ ᱟᱞᱜᱟ ᱜᱮᱭᱟ᱾ ᱢᱮᱱᱠᱷᱟᱱ ᱛᱤᱱᱨᱮ ᱟᱵᱚᱣᱟᱜ ᱡᱤᱭᱚᱱ ᱨᱮ ᱢᱩᱥᱠᱤᱞᱟᱜ ᱠᱚ ᱦᱤᱡᱩᱜᱼᱟ, ᱦᱤᱱᱫᱤ ᱛᱮᱫᱚ ᱠᱚ ᱢᱮᱱᱟ ᱵᱤᱯᱨᱤᱛ ᱯᱚᱨᱤᱥᱛᱷᱤᱛᱤ ᱠᱚ ᱦᱤᱡᱩᱜᱼᱟ, ᱪᱮᱫ ᱚᱱᱠᱟᱱ ᱚᱠᱛᱮ ᱨᱮ ᱯᱨᱚᱵᱷᱩ ᱨᱮ ᱟᱵᱚ ᱫᱚᱵᱚᱱ ᱵᱤᱥᱣᱟᱹᱥ ᱫᱟᱲᱮᱜ ᱜᱮᱭᱟ? ᱡᱩᱫᱤ ᱚᱱᱠᱟᱱ ᱚᱠᱛᱮ ᱨᱮ ᱟᱵᱚ ᱫᱚᱵᱚᱱ ᱵᱤᱥᱣᱟᱹᱥᱚᱜ ᱠᱷᱟᱱ, ᱟᱵᱚᱣᱟᱜ ᱵᱤᱥᱣᱟᱹᱥ ᱫᱚ ᱤᱥᱚᱨ ᱵᱟᱵᱟ ᱫᱷᱚᱨᱚᱢᱮ ᱞᱮᱠᱷᱟᱭᱟ᱾ ᱵᱟᱭᱵᱮᱞ ᱨᱮ ᱫᱟᱱᱤᱭᱮᱞᱟᱜ ᱯᱩᱛᱷᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱟᱵᱚ ᱫᱚ ᱥᱟᱫᱨᱟᱠ, ᱢᱮᱥᱟᱠ, ᱟᱵᱮᱫ-ᱱᱮᱜᱳ ᱠᱚ ᱵᱟᱵᱚᱫ ᱛᱮᱵᱚᱱ ᱯᱟᱲᱦᱟᱣᱮᱫ ᱠᱟᱱᱟ᱾ ᱢᱤᱫ ᱫᱚᱢ ᱱᱮᱵᱩᱠᱟᱫᱱᱮᱥᱚᱨ ᱨᱟᱡᱟ ᱫᱚ ᱢᱤᱫᱴᱮᱱ ᱥᱚᱱᱟ ᱨᱮᱱ ᱢᱩᱴᱷᱟᱹᱱᱮ ᱵᱮᱱᱟᱣ ᱠᱮᱫᱮᱭᱟ ᱟᱨ ᱩᱱᱤ ᱫᱚᱭ ᱦᱩᱠᱩᱢᱟᱫ ᱠᱚᱣᱟ, ᱟᱡ ᱨᱮᱱ ᱯᱨᱚᱡᱟ ᱠᱚ ᱱᱮᱣᱛᱟ ᱠᱟᱛᱮᱭ ᱢᱮᱛᱟᱫ ᱠᱚᱣᱟ ᱡᱮ ᱛᱤᱱᱨᱮ ᱱᱚᱣᱟ ᱨᱩᱨᱩᱣᱟᱜ ᱠᱚ, ᱵᱟᱡᱽᱱᱟ ᱠᱚ, ᱟᱯᱮ ᱵᱟᱱᱟᱢ ᱠᱚᱯᱮ ᱟᱸᱡᱚᱢᱟ, ᱟᱫᱚ ᱢᱤᱫ ᱫᱚᱢ ᱛᱮ ᱱᱩᱭ ᱚᱢᱵᱟᱜ ᱠᱟᱛᱮ ᱰᱚᱵᱚᱜ ᱟᱭ ᱯᱮ᱾ ᱡᱟᱦᱟᱸᱭ ᱜᱮ ᱵᱟᱠᱚ ᱰᱚᱵᱚᱜ ᱟᱭᱟ, ᱩᱱᱠᱩ ᱫᱚ ᱚᱱᱟ ᱡᱩᱞᱩᱜ ᱠᱟᱱ ᱥᱮᱸᱜᱮᱞ ᱨᱮᱠᱚ ᱠᱷᱟᱫᱽᱞᱮ ᱚᱪᱚᱜᱼᱟ᱾ ᱠᱷᱟᱱ ᱜᱮ ᱛᱤᱨᱮ ᱚᱱᱟ ᱱᱮᱰᱟ ᱫᱤᱱ ᱦᱩᱭᱱᱟ, ᱦᱚᱲ ᱠᱚ ᱡᱟᱨᱣᱟᱭᱮᱱᱟ, ᱟᱨ ᱛᱤᱨᱮ ᱚᱱᱟ ᱨᱩᱨᱩᱣᱟᱜ ᱠᱚ, ᱵᱟᱡᱽᱱᱟ ᱠᱚᱠᱚ ᱥᱟᱰᱮ ᱫᱷᱩᱨᱟᱹᱣᱮᱱ ᱠᱷᱟᱱ, ᱦᱚᱲ ᱠᱚᱫᱚ ᱢᱤᱫ ᱫᱚᱢ ᱛᱮ ᱩᱱᱠᱩ ᱠᱚ ᱚᱢᱵᱟᱜ ᱮᱱᱟ ᱟᱨ ᱠᱚ ᱰᱚᱵᱚᱜ ᱟᱫᱟ ᱚᱱᱟ ᱢᱩᱴᱷᱟᱹᱱ᱾ ᱢᱮᱱᱠᱷᱟᱱ ᱥᱟᱫᱨᱟᱠ, ᱢᱮᱥᱟᱠ, ᱟᱵᱮᱫ-ᱱᱮᱜᱳ ᱫᱚ ᱵᱟᱠᱚ ᱰᱚᱵᱚᱜ ᱟᱫᱟ᱾ ᱟᱨ ᱛᱤᱱᱨᱮ ᱦᱚᱲ ᱠᱚᱫᱚ ᱠᱚ ᱵᱟᱰᱟᱭ ᱠᱮᱫᱟ ᱡᱮ ᱱᱩᱠᱩ ᱫᱚ ᱨᱟᱡᱟᱣᱟᱜ ᱦᱩᱠᱩᱢ ᱞᱮᱠᱟ ᱵᱟᱠᱚ ᱠᱟᱹᱢᱤ ᱞᱮᱫᱟ, ᱮᱸᱰᱮᱠᱷᱟᱱ ᱨᱟᱡᱟ ᱴᱷᱮᱱ ᱠᱚ ᱪᱩᱜᱽᱞᱤ ᱠᱮᱫᱟ ᱟᱨ ᱠᱚ ᱞᱟᱹᱭ ᱟᱫᱮᱭᱟ ᱡᱮ ᱥᱟᱫᱨᱟᱠ, ᱢᱮᱥᱟᱠ, ᱟᱵᱮᱫ-ᱱᱮᱜᱳ ᱫᱚ ᱟᱢᱟᱜ ᱦᱩᱠᱩᱢ ᱵᱟᱠᱚ ᱵᱟᱛᱟᱣ ᱮᱫᱟ ᱢᱮᱱᱛᱮ᱾ ᱠᱷᱟᱱ ᱨᱟᱡᱟ ᱫᱚᱭ ᱨᱟᱸᱜᱟᱣᱱᱟ ᱟᱨᱮ ᱦᱚᱦᱚᱣᱟᱜ ᱠᱚᱛᱮᱭ ᱠᱩᱞᱤ ᱠᱮᱫ ᱠᱚᱣᱟ, "ᱪᱮᱫ ᱟᱯᱮ ᱫᱚ ᱵᱟᱰᱟᱭ ᱠᱟᱛᱮ ᱜᱮ ᱟᱯᱮ ᱫᱚ ᱤᱧᱟᱹᱜ ᱦᱩᱠᱩᱢ ᱵᱟᱯᱮ ᱵᱟᱛᱟᱣᱮᱫ ᱠᱟᱱᱟ? ᱱᱤᱛ ᱦᱚᱸ ᱟᱹᱛ ᱢᱮᱱᱟᱜᱼᱟ᱾ ᱢᱟ, ᱱᱚᱣᱟ ᱨᱩᱨᱩᱣᱟᱜ ᱠᱚ ᱥᱟᱰᱮᱭᱟ, ᱵᱟᱱᱟᱢ ᱠᱚ ᱥᱟᱰᱮᱭᱟ, ᱟᱨ ᱛᱤᱱᱟᱹᱜ ᱵᱟᱡᱽᱱᱟ ᱠᱚ ᱢᱮᱱᱟᱜᱼᱟ, ᱚᱱᱟ ᱠᱚ ᱥᱟᱰᱮᱭᱟ᱾ ᱚᱱᱟ ᱟᱸᱡᱚᱢ ᱥᱟᱶᱛᱮ ᱟᱯᱮ ᱫᱚ ᱩᱱᱤ ᱢᱩᱴᱷᱟᱹᱱ ᱰᱚᱵᱚᱜ ᱟᱭ ᱯᱮ, ᱟᱨ ᱵᱟᱝᱠᱷᱟᱱ ᱫᱚ ᱤᱧᱟᱹᱜ ᱛᱤ ᱠᱷᱚᱱ ᱵᱟᱯᱮ ᱵᱟᱧᱪᱟᱜᱼᱟ᱾" ᱠᱷᱟᱱ 16ᱟᱜ ᱠᱟᱹᱞᱤ ᱠᱷᱚᱱ ᱟᱵᱚ ᱫᱚᱵᱚᱱ ᱯᱟᱲᱦᱟᱣᱮᱫ ᱠᱟᱱᱟ, ᱥᱟᱫᱨᱟᱠ, ᱢᱮᱥᱟᱠ, ᱟᱵᱮᱫ-ᱱᱮᱜᱳ ᱫᱚ ᱨᱟᱡᱟ ᱪᱮᱫ ᱠᱚ ᱨᱚᱲ ᱨᱩᱣᱟᱹᱲ ᱟᱫᱮᱭᱟ ᱢᱮᱱᱛᱮ᱾ ᱚᱸᱰᱮ ᱫᱚ ᱱᱚᱝᱠᱟ ᱚᱞ ᱠᱟᱱᱟ, ᱥᱟᱫᱨᱟᱠ, ᱢᱮᱥᱟᱠ ᱟᱨ ᱟᱵᱮᱫ-ᱱᱮᱜᱳ ᱛᱮᱠᱚ ᱫᱚ ᱨᱟᱡᱽ ᱠᱚ ᱨᱚᱲ ᱨᱩᱣᱟᱹᱲ ᱟᱫᱮᱭᱟ, "ᱮ ᱱᱮᱵᱩᱠᱟᱫᱱᱮᱥᱚᱨ, ᱱᱚᱣᱟ ᱠᱟᱛᱷᱟ ᱨᱮᱭᱟᱝ ᱨᱚᱲ ᱨᱩᱣᱟᱹᱲᱟᱢ ᱞᱟᱹᱜᱤᱫ ᱡᱟᱦᱟᱱ ᱡᱟᱹᱨᱩᱲ ᱫᱚ ᱵᱟᱹᱱᱩᱜ ᱛᱟᱞᱮᱭᱟ᱾ ᱚᱱᱠᱟ ᱜᱮ ᱠᱟᱱ ᱠᱷᱟᱱ ᱟᱞᱮᱨᱮᱱ ᱤᱥᱚᱨ, ᱚᱱᱮ ᱩᱱᱤ ᱟᱞᱮ ᱞᱮ ᱥᱮᱣᱟᱣᱟᱭ ᱠᱟᱱ, ᱩᱱᱤ ᱫᱚ ᱞᱚᱜ ᱠᱟᱱ ᱥᱮᱸᱜᱮᱞ ᱵᱷᱟᱴᱟ ᱠᱷᱚᱱᱮ ᱨᱩᱠᱷᱤᱭᱟᱹ ᱫᱟᱲᱮᱭᱟᱞᱮᱭᱟ, ᱟᱨ ᱟᱢᱟᱜ ᱛᱤ ᱠᱷᱚᱱ ᱦᱚᱸ, ᱮ ᱢᱟᱦᱟᱨᱟᱡᱽ, ᱩᱱᱤ ᱫᱚᱭ ᱨᱩᱠᱷᱤᱭᱟᱹ ᱫᱟᱲᱮᱭᱟᱞᱮ ᱜᱮᱭᱟ᱾ ᱢᱮᱱᱠᱷᱟᱱ ᱵᱟᱭ ᱚᱱᱠᱟ ᱞᱮᱠᱷᱟᱱ ᱟᱢ ᱴᱷᱮᱱ ᱵᱟᱰᱟᱭᱚᱜ ᱢᱟ, ᱮ ᱢᱟᱦᱟᱨᱟᱡᱽ, ᱟᱢ ᱨᱮᱱ ᱫᱮᱵ ᱠᱚ ᱫᱚ ᱵᱟᱞᱮ ᱥᱮᱵᱟ ᱟᱠᱚᱣᱟ, ᱟᱨ ᱟᱢᱮᱢ ᱛᱤᱸᱜᱩ ᱟᱠᱟᱫ ᱥᱚᱱᱟ ᱢᱩᱴᱷᱟᱹᱱ ᱦᱚᱸ ᱵᱟᱞᱮ ᱰᱚᱵᱚᱜ ᱟᱜᱼᱟ᱾ ᱱᱚᱰᱮ ᱠᱚ ᱥᱟᱫᱨᱟᱠ, ᱢᱮᱥᱟᱠ, ᱟᱵᱮᱫ-ᱱᱮᱜᱳ ᱫᱚ ᱢᱩᱥᱠᱤᱞ ᱚᱠᱛᱮ ᱨᱮᱠᱚ ᱛᱟᱦᱮᱸ ᱠᱟᱱᱟ᱾ ᱨᱟᱡᱟᱣᱟᱜ ᱦᱩᱠᱩᱢ ᱡᱩᱫᱤ ᱵᱟᱠᱚ ᱵᱟᱛᱟᱣ ᱠᱷᱟᱱ, ᱩᱱᱠᱩ ᱫᱚ ᱥᱮᱸᱜᱮᱞ ᱨᱮᱠᱚ ᱠᱷᱟᱫᱽᱞᱮ ᱚᱪᱚᱜᱼᱟ᱾ ᱢᱮᱱᱠᱷᱟᱱ ᱱᱩᱠᱩ ᱫᱚ ᱯᱨᱚᱵᱷᱩ ᱨᱮ ᱵᱤᱥᱣᱟᱹᱥᱚᱜ ᱦᱚᱲ ᱠᱚ ᱛᱟᱦᱮᱸ ᱠᱟᱱᱟ᱾ ᱟᱨ ᱚᱱᱟ ᱤᱭᱟᱹᱛᱮ ᱨᱟᱡᱟ ᱟᱹᱰᱤ ᱯᱩᱥᱴᱟᱹᱣ ᱛᱮᱠᱚ ᱢᱮᱛᱟᱣᱟᱫᱮᱭᱟ ᱡᱮ, ᱟᱞᱮ ᱫᱚ ᱵᱟᱞᱮ ᱰᱚᱵᱚᱜ ᱟᱜᱼᱟ᱾ ᱟᱞᱮ ᱨᱮᱱ ᱤᱥᱥᱚᱨ ᱫᱚ ᱟᱢᱟᱜ ᱛᱤ ᱠᱷᱚᱱᱮ ᱵᱟᱧᱪᱟᱣ ᱫᱟᱲᱮᱭᱟᱞᱮ ᱜᱮᱭᱟ᱾ ᱟᱨ ᱡᱩᱫᱤ ᱵᱟᱝ ᱦᱚᱸᱭ ᱵᱟᱧᱪᱟᱣ ᱞᱮ ᱨᱮᱦᱚᱸ, ᱢᱮᱱᱠᱷᱟᱱ ᱮᱱᱦᱚᱸ ᱟᱸᱡᱚᱢ ᱢᱮ ᱡᱮ ᱟᱞᱮ ᱫᱚ ᱚᱱᱟ ᱵᱟᱞᱮ ᱥᱮᱵᱟᱣᱟᱜᱼᱟ, ᱟᱢᱨᱮᱱ ᱫᱮᱵ ᱠᱚ ᱵᱟᱞᱮ ᱥᱮᱵᱟ ᱟᱠᱚᱣᱟ, ᱟᱨ ᱚᱱᱟ ᱢᱩᱴᱷᱟᱹᱱ ᱦᱚᱸ ᱵᱟᱞᱮ ᱰᱚᱵᱚᱜᱼᱟ᱾ ᱟᱨ ᱟᱵᱚ ᱫᱚ ᱚᱱᱟ ᱜᱷᱚᱴᱚᱱᱟ ᱵᱚᱱ ᱵᱟᱰᱟᱭᱟ ᱡᱮ ᱛᱤᱱᱨᱮ ᱱᱩᱠᱩ ᱫᱚ ᱵᱟᱠᱚ ᱥᱮᱵᱟᱣᱟᱫᱟ, ᱛᱚᱵᱮ ᱠᱷᱟᱱ ᱩᱱᱠᱩ ᱫᱚᱠᱚ ᱥᱟᱵ ᱠᱮᱫ ᱠᱚᱣᱟ ᱟᱨ ᱚᱱᱟ ᱡᱩᱞᱩᱜ ᱠᱟᱱ ᱥᱮᱸᱜᱮᱞ ᱨᱮᱠᱚ ᱠᱷᱟᱫᱽᱞᱮ ᱠᱮᱫ ᱠᱚᱣᱟ᱾ ᱟᱨ ᱵᱚᱱ ᱯᱟᱲᱦᱟᱣ ᱧᱟᱢᱮᱫ ᱠᱟᱱᱟ, ᱚᱠᱚᱭ ᱠᱚ ᱠᱷᱟᱫᱽᱞᱮ ᱞᱮᱫ ᱠᱚ, ᱩᱱᱠᱩ ᱜᱮᱠᱚ ᱚᱱᱟ ᱥᱮᱸᱜᱮᱞ ᱨᱮᱭᱟᱜ ᱮᱞᱟᱝ ᱛᱮᱠᱚ ᱱᱚᱥᱴᱚᱭᱮᱱᱟ᱾ ᱢᱮᱱᱠᱷᱟᱱ ᱱᱩᱠᱩ ᱫᱚᱠᱚ ᱠᱷᱟᱫᱽᱞᱮ ᱠᱮᱫ ᱠᱚᱣᱟ ᱟᱨ ᱩᱱᱠᱩ ᱫᱚ ᱪᱮᱫ ᱦᱚᱸ ᱵᱟᱠᱚ ᱪᱤᱠᱟ ᱞᱮᱱᱟ᱾ ᱯᱮ ᱦᱚᱲ ᱠᱚ ᱠᱷᱟᱫᱽᱞᱮ ᱞᱮᱫ ᱠᱚᱣᱟ, ᱢᱮᱱᱠᱷᱟᱱ ᱚᱸᱰᱮ ᱫᱚ ᱯᱩᱱ ᱦᱚᱲ ᱠᱚ ᱫᱟᱬᱟ ᱵᱟᱲᱟᱭ ᱠᱟᱱ ᱛᱟᱦᱮᱸᱜᱼᱟ᱾ ᱠᱷᱟᱱ ᱨᱟᱡᱟ ᱫᱚᱭ ᱧᱮᱞ ᱠᱮᱫ ᱠᱚ ᱠᱷᱟᱱᱮ ᱦᱚᱦᱚ ᱩᱰᱩᱠ ᱠᱮᱫ ᱠᱚᱣᱟ ᱟᱨ ᱠᱚ ᱧᱮᱞ ᱠᱮᱫ ᱠᱚ ᱱᱩᱠᱩᱣᱟᱜ ᱠᱤᱪᱨᱤᱡ ᱦᱚᱸ ᱵᱟᱝ ᱞᱚ ᱞᱮᱱ ᱛᱟᱠᱚᱣᱟ᱾ ᱠᱷᱟᱱ ᱨᱟᱡᱟ ᱫᱚᱭ ᱦᱟᱦᱟᱲᱟᱭᱮᱱᱟ ᱟᱨᱮ ᱦᱩᱠᱩᱢ ᱠᱮᱫᱟ ᱡᱮ ᱱᱩᱠᱩ ᱥᱟᱫᱨᱟᱠ, ᱢᱮᱥᱟᱠ, ᱟᱵᱮᱫ-ᱱᱮᱜᱳ ᱨᱮᱱ ᱤᱥᱥᱚᱨ ᱜᱮ ᱡᱚᱛᱚ ᱠᱚ ᱥᱮᱵᱟᱣᱟᱭ ᱯᱮ᱾ ᱱᱩᱭ ᱵᱤᱨᱩᱫᱽ ᱨᱮ ᱡᱟᱦᱟᱸᱭ ᱠᱚ ᱨᱚᱲᱟ, ᱩᱱᱠᱩ ᱫᱚᱠᱚ ᱱᱚᱥᱴᱚᱜᱼᱟ᱾ ᱫᱩᱲᱤ ᱠᱚ, ᱱᱚᱰᱮ ᱫᱚ ᱪᱮᱫ ᱞᱟᱹᱞᱟᱹᱭ ᱥᱟᱱᱟᱭᱮᱫᱤᱧ ᱠᱟᱱᱟ ᱡᱮ ᱱᱩᱠᱩ ᱥᱟᱫᱨᱟᱠ, ᱢᱮᱥᱟᱠ, ᱟᱵᱮᱫ-ᱱᱮᱜᱳ ᱫᱚ ᱢᱩᱥᱠᱤᱞ ᱚᱠᱛᱮ ᱨᱮ ᱩᱱᱠᱩ ᱫᱚ ᱤᱥᱥᱚᱨ ᱨᱮ ᱢᱤᱫᱴᱮᱱ ᱢᱚᱡᱽ ᱵᱤᱥᱣᱟᱹᱥ ᱛᱟᱦᱮᱸ ᱠᱟᱱ ᱛᱟᱠᱚᱣᱟ᱾ ᱟᱨ ᱚᱱᱟ ᱤᱭᱟᱹ ᱛᱮᱜᱮ ᱚᱸᱰᱮ ᱫᱚ ᱦᱟᱦᱟᱲᱟ ᱠᱟᱹᱢᱤ ᱦᱩᱭᱱᱟ, ᱟᱨ ᱨᱟᱡᱟ ᱦᱚᱸ ᱟᱨ ᱯᱨᱚᱡᱟ ᱠᱚᱦᱚᱸ ᱤᱥᱥᱚᱨᱟᱜ ᱠᱟᱹᱢᱤ ᱠᱚᱠᱚ ᱧᱮᱞ ᱠᱮᱫᱟ᱾ ᱛᱤᱱᱨᱮ ᱟᱵᱚᱣᱟᱜ ᱡᱤᱭᱚᱱ ᱨᱮ ᱢᱩᱥᱠᱤᱞᱟᱜ ᱠᱚ ᱦᱤᱡᱩᱜᱼᱟ, ᱚᱱᱠᱟᱱ ᱚᱠᱛᱮ ᱨᱮ ᱵᱤᱥᱣᱟᱹᱥ ᱨᱮ ᱠᱮᱴᱮᱡ ᱵᱚᱱ ᱛᱟᱦᱮᱱᱟ, ᱛᱚᱵᱮ ᱤᱥᱥᱚᱨᱟᱜ ᱧᱩᱛᱩᱢ ᱢᱟᱨᱟᱝᱚᱜ ᱛᱟᱭᱟ᱾ ᱟᱨ ᱚᱱᱠᱟᱱᱟᱜ ᱵᱤᱥᱣᱟᱹᱥ ᱫᱚ ᱟᱵᱚᱨᱮᱱ ᱤᱥᱥᱚᱨ ᱵᱟᱵᱟ ᱫᱚ ᱚᱱᱠᱟᱱᱟᱜ ᱵᱤᱥᱣᱟᱹᱥ ᱧᱮᱞᱛᱮ ᱩᱱᱤ ᱫᱚ ᱟᱵᱚᱭ ᱢᱟᱱᱟᱣ ᱛᱟᱵᱚᱱᱟ ᱟᱨ ᱚᱱᱟ ᱫᱚ ᱟᱡ ᱫᱷᱚᱨᱚᱢᱮ ᱞᱮᱠᱷᱟᱭ ᱛᱟᱵᱚᱱᱟ᱾ ᱨᱳᱢᱤ ᱠᱚᱣᱟᱜ ᱪᱤᱴᱷᱤ ᱟᱨ ᱚᱱᱟ ᱨᱮᱭᱟᱜ 8 ᱦᱟᱹᱴᱤᱧ ᱟᱨ 35 ᱠᱟᱹᱞᱤ ᱨᱮ ᱟᱯᱚᱥᱛᱚᱞ ᱯᱚᱞ ᱫᱚᱭ ᱢᱮᱱᱮᱫ ᱠᱟᱱᱟ, ᱢᱟᱹᱥᱤᱭᱟᱜ ᱫᱩᱞᱟᱹᱲ ᱠᱷᱚᱱ ᱫᱚ ᱚᱠᱚᱭ ᱵᱟᱝᱮ ᱵᱷᱮᱜᱟᱨ ᱵᱚᱱ? ᱪᱮᱫ ᱥᱟᱥᱮᱛ ᱥᱮ ᱦᱟᱨᱠᱷᱮᱛ ᱥᱮ ᱥᱟᱱᱛᱟᱣ ᱥᱮ ᱨᱮᱸᱜᱮᱡ ᱥᱮ ᱞᱟᱸᱜᱟᱴ ᱪᱮᱫ ᱮ ᱵᱷᱮᱜᱟᱨ ᱫᱟᱲᱮᱭᱟᱵᱚᱱᱟ? ᱯᱚᱞᱮ ᱢᱮᱱᱮᱫ ᱠᱟᱱᱟ, ᱪᱮᱫ ᱜᱮ ᱵᱟᱭ ᱵᱷᱮᱜᱟᱨ ᱫᱟᱲᱮᱭᱟᱵᱚᱱᱟ᱾ ᱟᱵᱚᱣᱟᱜ ᱡᱤᱭᱚᱱ ᱨᱮ ᱦᱩᱭ ᱫᱟᱲᱮᱭᱟᱜᱼᱟ ᱢᱩᱥᱠᱤᱞᱟᱜ ᱠᱚ ᱦᱤᱡᱩᱜᱼᱟ, ᱢᱮᱱᱠᱷᱟᱱ ᱟᱵᱚ ᱫᱚ ᱵᱤᱥᱣᱟᱹᱥ ᱨᱮ ᱠᱮᱴᱮᱡ ᱛᱟᱦᱮᱱ ᱟᱹᱰᱤ ᱡᱟᱹᱨᱩᱲ ᱜᱮ ᱛᱟᱵᱚᱱᱟ᱾ ᱟᱨ ᱛᱤᱱᱨᱮ ᱢᱩᱥᱠᱤᱞᱟᱜ ᱚᱠᱛᱮ ᱨᱮ ᱟᱵᱚ ᱫᱚ ᱵᱤᱥᱣᱟᱹᱥ ᱨᱮ ᱠᱮᱴᱮᱡ ᱵᱚᱱ ᱛᱟᱦᱮᱱᱟ, ᱛᱚᱵᱮ ᱠᱷᱟᱱ ᱤᱥᱥᱚᱨᱟᱜ ᱧᱩᱛᱩᱢ ᱢᱟᱨᱟᱝᱚᱜ ᱛᱟᱭᱟ ᱟᱨ ᱤᱥᱥᱚᱨ ᱵᱟᱵᱟᱭ ᱠᱩᱥᱤᱜᱼᱟ᱾ ᱟᱵᱚᱣᱟᱜ ᱵᱤᱥᱣᱟᱹᱥ ᱫᱚ ᱫᱷᱚᱨᱚᱢᱮ ᱞᱮᱠᱷᱟᱭ ᱛᱟᱵᱚᱱᱟ᱾ ᱟᱯᱚᱥᱛᱚᱞ ᱠᱟᱹᱢᱤ ᱯᱩᱛᱷᱤ ᱟᱨ ᱚᱱᱟ ᱨᱮᱭᱟᱜ 16ᱟᱜ ᱦᱟᱹᱴᱤᱧ ᱟᱨ 20 ᱠᱟᱹᱞᱤ ᱨᱮᱵᱚᱱ ᱯᱟᱲᱦᱟᱣ ᱞᱮᱠᱷᱟᱱ, ᱯᱚᱞ ᱟᱨ ᱥᱤᱞᱟᱥ ᱫᱚ ᱩᱱᱠᱤᱱ ᱫᱚ ᱦᱟᱡᱚᱛ ᱨᱮᱠᱤᱱ ᱵᱷᱚᱨᱟᱣ ᱦᱚᱪᱚ ᱟᱠᱟᱱ ᱛᱟᱦᱮᱸᱜᱼᱟ᱾ ᱢᱮᱱᱠᱷᱟᱱ ᱛᱟᱞᱟ ᱧᱤᱫᱟᱹ ᱩᱱᱠᱤᱱ ᱫᱚ ᱠᱤᱱ ᱥᱮᱨᱮᱧᱮᱫ ᱠᱟᱱ ᱛᱟᱦᱮᱸᱜᱼᱟ ᱟᱨ ᱠᱤᱱ ᱠᱚᱭᱮᱫ ᱠᱟᱱ ᱛᱟᱦᱮᱸᱜᱼᱟ ᱟᱨ ᱠᱟᱹᱭᱫᱤ ᱠᱚᱠᱚ ᱟᱸᱡᱚᱢᱮᱫ ᱠᱟᱱ ᱛᱟᱦᱮᱸᱜᱼᱟ᱾ ᱟᱨ ᱚᱸᱰᱮ ᱵᱚᱱ ᱧᱮᱞᱮᱫ ᱠᱟᱱᱟ, ᱚᱸᱰᱮ ᱫᱚ ᱚᱛ ᱞᱟᱲᱟᱣ ᱮᱱᱟ ᱟᱨ ᱚᱸᱰᱮ ᱫᱚ ᱩᱱᱠᱩ ᱚᱱᱟ ᱫᱩᱣᱟᱹᱨ ᱠᱚ ᱡᱷᱤᱡ ᱮᱱᱟ᱾ ᱠᱷᱟᱱ ᱫᱟᱨᱚᱜᱟᱭ ᱵᱟᱰᱟᱭ ᱠᱮᱫ ᱠᱷᱟᱱ ᱩᱱᱤ ᱫᱚ ᱟᱡ ᱛᱮᱫ ᱜᱮ ᱛᱟᱨᱣᱟᱲᱤ ᱛᱮ ᱱᱚᱥᱴᱚᱜ ᱮ ᱢᱮᱱ ᱡᱚᱝ ᱮᱱᱟ᱾ ᱢᱮᱱᱠᱷᱟᱱ ᱯᱚᱞ ᱫᱚᱭ ᱟᱲᱟᱝ ᱟᱫᱮᱭᱟ, "ᱟᱞᱚᱢ ᱱᱚᱥᱴᱚᱜᱼᱟ, ᱟᱞᱮ ᱫᱚ ᱱᱚᱰᱮ ᱜᱮ ᱢᱮᱱᱟᱜ ᱞᱮᱭᱟ᱾" ᱟᱨ ᱵᱚᱱ ᱧᱮᱞᱮᱫ ᱠᱟᱱᱟ, ᱩᱱᱤ ᱫᱟᱨᱚᱜᱟ ᱫᱚ ᱟᱡ ᱨᱮᱱ ᱜᱷᱟᱨᱚᱸᱡᱽ ᱥᱩᱫᱷᱟᱹ ᱛᱮ ᱯᱨᱚᱵᱷᱩ ᱡᱤᱥᱩ ᱢᱟᱹᱥᱤ ᱨᱮ ᱵᱤᱥᱣᱟᱹᱥ ᱮᱱᱟ ᱢᱮᱱᱛᱮ᱾ ᱫᱩᱲᱤ ᱠᱚ, ᱢᱩᱥᱠᱤᱞᱟᱜ ᱚᱠᱛᱮ ᱨᱮ ᱟᱵᱚᱣᱟᱜ ᱵᱤᱥᱣᱟᱹᱥ ᱫᱚ ᱪᱮᱠᱟ ᱞᱮᱠᱟᱛᱮ ᱥᱚᱫᱚᱨᱚᱜᱼᱟ? ᱛᱤᱱᱨᱮ ᱟᱵᱚ ᱫᱚ ᱢᱩᱥᱠᱤᱞᱟᱜ ᱨᱮᱵᱚᱱ ᱯᱟᱲᱟᱣᱜ ᱠᱟᱱᱟ ᱟᱨ ᱯᱚᱨᱤᱥᱛᱷᱤᱛᱤ ᱵᱤᱯᱨᱤᱛ ᱜᱮ ᱛᱟᱦᱮᱱ ᱠᱟᱱᱟ, ᱡᱩᱫᱤ ᱚᱱᱠᱟᱱ ᱚᱠᱛᱮ ᱨᱮ ᱟᱵᱚ ᱫᱚ ᱫᱮᱣᱟ ᱥᱮᱵᱟ ᱨᱮ ᱞᱟᱹᱜᱤᱭᱟᱹ ᱯᱟᱲᱟᱣ ᱵᱚᱱ ᱛᱟᱦᱮᱱ ᱠᱟᱱᱟ, ᱠᱚᱭ ᱡᱚᱝ ᱵᱟᱵᱚᱱ ᱵᱚᱱᱫᱮᱫ ᱠᱟᱱᱟ, ᱟᱨ ᱦᱩᱠᱩᱢ ᱵᱟᱛᱟᱣ ᱨᱮ ᱟᱵᱚ ᱫᱚᱵᱚᱱ ᱛᱟᱦᱮᱱᱚᱜ ᱠᱟᱱᱟ, ᱛᱚᱵᱮ ᱠᱷᱟᱱ ᱚᱱᱟᱛᱮ ᱟᱵᱚᱣᱟᱜ ᱵᱤᱥᱣᱟᱹᱥ ᱥᱚᱫᱚᱨᱚᱜᱼᱟ ᱡᱮ ᱟᱵᱚ ᱫᱚ ᱡᱤᱣᱮᱫ ᱤᱥᱥᱚᱨ ᱨᱮ ᱵᱤᱥᱣᱟᱹᱥᱚᱜ ᱦᱚᱲ ᱠᱟᱱᱟ ᱵᱚᱱ ᱢᱮᱱᱛᱮ᱾ ᱟᱵᱨᱟᱦᱟᱢᱟᱜ ᱡᱤᱭᱚᱱ ᱨᱮᱫᱚ ᱱᱚᱝᱠᱟᱱ ᱵᱤᱥᱣᱟᱹᱥ ᱜᱮ ᱛᱟᱦᱮᱸ ᱠᱟᱱᱟ᱾ ᱚᱱᱟ ᱤᱭᱟᱹ ᱛᱮᱜᱮ ᱤᱥᱥᱚᱨ ᱵᱟᱵᱟ ᱫᱚ ᱩᱱᱤᱭᱟᱜ ᱵᱤᱥᱣᱟᱹᱥ ᱫᱷᱚᱨᱚᱢᱮ ᱞᱮᱠᱷᱟ ᱠᱮᱫ ᱛᱟᱭᱟ᱾ ᱛᱮᱥᱟᱨᱟᱜ, ᱚᱱᱮ ᱚᱠᱟᱴᱟᱜ ᱫᱚ ᱟᱵᱨᱟᱦᱟᱢᱟᱜ ᱡᱤᱭᱚᱱ ᱨᱮ, ᱪᱮᱫ ᱵᱚᱱ ᱢᱮᱱ ᱠᱮᱭᱟ, ᱵᱤᱥᱣᱟᱹᱥ ᱛᱟᱦᱮᱸ ᱠᱟᱱ ᱛᱟᱭ, ᱚᱱᱟ ᱫᱚ ᱡᱮᱱᱮᱥᱤᱥ ᱯᱩᱛᱷᱤ ᱟᱨ ᱚᱱᱟ ᱨᱮᱭᱟᱜ 13 ᱦᱟᱹᱴᱤᱧ ᱨᱮᱭᱟᱜ 7 ᱠᱟᱹᱞᱤ ᱠᱷᱚᱱ ᱞᱟᱦᱟ ᱥᱮᱫ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱚᱱᱟ ᱡᱤᱱᱤᱥ ᱵᱚᱱ ᱧᱮᱞᱮᱫ ᱠᱟᱱᱟ᱾ ᱚᱸᱰᱮ ᱫᱚ ᱢᱮᱱᱫᱟ, ᱟᱨ ᱠᱟᱹᱯᱷᱟᱹᱨᱤᱭᱟᱹ ᱡᱟᱱᱟᱢᱮᱱᱟ ᱟᱵᱨᱟᱦᱟᱢ ᱨᱮᱱ ᱢᱤᱦᱩ ᱢᱮᱨᱚᱢ ᱜᱩᱯᱤ ᱠᱚ ᱟᱨ ᱞᱚᱛ ᱨᱮᱱ ᱢᱤᱦᱩ ᱢᱮᱨᱚᱢ ᱜᱩᱯᱤ ᱠᱚ ᱛᱟᱞᱟᱨᱮ᱾ ᱟᱨ ᱩᱱ ᱡᱚᱠᱷᱮᱡ ᱫᱤᱥᱚᱢ ᱨᱮᱫᱚ ᱠᱟᱱᱟᱱᱤ ᱠᱚ ᱟᱨ ᱯᱷᱮᱨᱤᱥᱤ ᱠᱚᱠᱚ ᱛᱟᱦᱮᱱ ᱠᱟᱱ ᱛᱟᱦᱮᱸ ᱠᱟᱱᱟ᱾ ᱠᱷᱟᱱ ᱟᱵᱨᱟᱦᱟᱢ ᱫᱚ ᱞᱚᱛ ᱮ ᱢᱮᱛᱟᱫᱮᱭᱟ, "ᱟᱞᱚ ᱵᱟᱲᱮ ᱦᱩᱭᱩᱜ ᱢᱟ ᱠᱟᱹᱯᱷᱟᱹᱨᱤᱭᱟᱹ ᱫᱚ, ᱤᱧ ᱟᱨ ᱟᱢ ᱛᱟᱞᱟᱨᱮ ᱟᱨ ᱟᱞᱟᱝ ᱨᱮᱱ ᱜᱩᱯᱤ ᱠᱚ ᱛᱟᱞᱟᱨᱮ ᱮᱱᱛᱮᱫ ᱵᱚᱭᱦᱟ ᱦᱚᱲ ᱠᱟᱱᱟ ᱞᱟᱝ᱾ ᱜᱚᱴᱟ ᱫᱤᱥᱚᱢ ᱜᱮ ᱪᱚᱝ ᱟᱢ ᱥᱟᱢᱟᱝ ᱨᱮ ᱢᱮᱱᱟᱜ, ᱫᱳ ᱵᱷᱮᱜᱟᱨᱚᱜ ᱛᱟᱞᱟᱝ ᱢᱮ ᱤᱧ ᱠᱷᱚᱱ᱾ ᱠᱚᱧᱮ ᱥᱮᱡ ᱮᱢ ᱪᱟᱞᱟᱜ ᱠᱷᱟᱱ ᱤᱧ ᱫᱚ ᱮᱛᱚᱢ ᱥᱮᱡ ᱤᱧ ᱪᱟᱞᱟᱜᱼᱟ, ᱟᱨ ᱮᱛᱚᱢ ᱥᱮᱡ ᱮᱢ ᱪᱟᱞᱟᱜ ᱠᱷᱟᱱ ᱤᱧ ᱫᱚ ᱠᱚᱧᱮ ᱥᱮᱡ ᱤᱧ ᱪᱟᱞᱟᱜᱼᱟ᱾ ᱠᱷᱟᱱ ᱜᱮ ᱞᱚᱛ ᱫᱚ ᱵᱮᱸᱜᱮᱫ ᱨᱟᱠᱟᱵ ᱠᱮᱫ ᱛᱮ ᱡᱚᱨᱫᱟᱱ ᱫᱮᱱᱮ ᱵᱟᱱᱟᱨ ᱜᱚᱴᱟ ᱴᱚᱴᱷᱟ ᱮ ᱧᱮᱞ ᱠᱮᱫᱟ, ᱜᱚᱴᱟ ᱴᱟᱺᱰᱤ ᱫᱚ ᱚᱞᱦᱟᱱ ᱜᱮ᱾ ᱯᱨᱚᱵᱷᱩ ᱥᱚᱫᱚᱢ ᱟᱨ ᱜᱚᱢᱚᱨᱟ ᱟᱹᱣᱨᱤᱭᱮ ᱰᱟᱦᱟᱣ ᱨᱮ ᱯᱨᱚᱵᱷᱩ ᱨᱮᱭᱟᱜ ᱵᱟᱜᱽᱣᱟᱱ ᱞᱮᱠᱟ ᱢᱤᱥᱚᱨ ᱫᱤᱥᱚᱢ ᱞᱮᱠᱟᱜᱮ ᱥᱚᱣᱟᱨ ᱦᱟᱹᱵᱤᱡ᱾ ᱱᱚᱰᱮ ᱫᱚ ᱪᱮᱫ ᱵᱚᱱ ᱧᱮᱞᱮᱫ ᱠᱟᱱᱟ? ᱟᱵᱨᱟᱦᱟᱢ ᱨᱮᱫᱚ ᱢᱤᱫᱴᱮᱱ ᱫᱟᱭᱟ ᱥᱚᱫᱚᱨ ᱵᱤᱥᱣᱟᱹᱥ ᱛᱟᱦᱮᱸ ᱠᱟᱱ ᱛᱟᱭᱟ᱾ ᱦᱤᱱᱫᱤ ᱛᱮᱵᱚᱱ ᱢᱮᱱᱟ ᱩᱫᱟᱨᱛᱟ ᱯᱨᱚᱜᱚᱴ ᱠᱟᱨᱱᱮ ᱣᱟᱞᱟ ᱵᱤᱥᱣᱟᱹᱥ᱾ ᱱᱚᱰᱮ ᱫᱚᱵᱚᱱ ᱧᱮᱞᱮᱫ ᱠᱟᱱᱟ ᱟᱵᱨᱟᱦᱟᱢ ᱨᱮᱱ ᱜᱩᱯᱤ ᱠᱚ ᱟᱨ ᱞᱚᱛ ᱨᱮᱱ ᱜᱩᱯᱤ ᱠᱚ ᱛᱟᱞᱟᱨᱮ ᱡᱷᱚᱜᱽᱲᱟ ᱦᱩᱭᱱᱟ᱾ ᱚᱱᱟ ᱪᱮᱛᱟᱱ ᱨᱮ ᱱᱚᱣᱟ ᱦᱚᱸᱵᱚᱱ ᱯᱟᱲᱦᱟᱣᱮᱫ ᱠᱟᱱᱟ, ᱵᱟᱱᱟ ᱦᱚᱲ ᱜᱮ ᱟᱹᱰᱤ ᱠᱤᱥᱟᱹᱬ ᱠᱤᱱ ᱛᱟᱦᱮᱸ ᱠᱟᱱᱟ ᱟᱨ ᱢᱤᱫ ᱴᱷᱮᱱ ᱛᱟᱦᱮᱱ ᱞᱟᱹᱜᱤᱫ ᱡᱟᱭᱜᱟ ᱫᱚ ᱠᱚᱢ ᱜᱮ ᱛᱟᱦᱮᱸ ᱠᱟᱱᱟ᱾ ᱠᱷᱟᱱ ᱢᱤᱫ ᱫᱤᱱ ᱠᱚ ᱡᱷᱟᱜᱽᱲᱟᱭᱮᱱ ᱠᱷᱟᱱ ᱜᱩᱯᱤ ᱠᱚ, ᱟᱵᱨᱟᱦᱟᱢ ᱫᱚ ᱞᱚᱛ ᱮ ᱢᱮᱛᱟᱣᱟᱫᱮᱭᱟ, ᱵᱚᱞᱮ, ᱢᱟ ᱵᱮᱸᱜᱮᱫ ᱟᱹᱪᱩᱨ ᱢᱮ, ᱟᱨ ᱚᱠᱟ ᱥᱮᱫ ᱮᱢ ᱪᱟᱞᱟᱜᱼᱟ, ᱢᱟ ᱵᱟᱪᱷᱟᱣ ᱡᱚᱝ ᱢᱮ᱾ ᱡᱩᱫᱤ ᱟᱢ ᱫᱚ ᱠᱚᱧᱮ ᱥᱮᱫ ᱮᱢ ᱪᱟᱞᱟᱜᱼᱟ, ᱤᱧ ᱫᱚ ᱮᱛᱚᱢ ᱥᱮᱫ ᱤᱧ ᱪᱟᱞᱟᱜᱼᱟ᱾ ᱡᱩᱫᱤ ᱟᱢ ᱮᱛᱚᱢ ᱥᱮᱫ ᱮᱢ ᱪᱟᱞᱟᱜ ᱠᱷᱟᱱ, ᱤᱧ ᱫᱚ ᱠᱚᱧᱮ ᱥᱮᱫ ᱤᱧ ᱪᱟᱞᱟᱜᱼᱟ᱾ ᱟᱨ ᱱᱚᱝᱠᱟ ᱞᱮᱠᱟᱛᱮ ᱟᱵᱨᱟᱦᱟᱢ ᱫᱚᱭ ᱱᱚᱣᱟᱭ ᱢᱮᱛᱟᱣᱟᱫᱮᱭᱟ, ᱡᱮᱢᱚᱱ ᱟᱞᱟᱝ ᱛᱟᱞᱟᱨᱮ ᱡᱷᱚᱜᱽᱲᱟ ᱟᱞᱚ ᱦᱩᱭᱩᱜ᱾ ᱱᱚᱰᱮ ᱫᱚ ᱪᱮᱫ ᱞᱟᱹᱭ ᱥᱟᱱᱟᱧ ᱠᱟᱱᱟ, ᱚᱱᱟ ᱫᱚ ᱱᱚᱣᱟ ᱜᱮ, ᱟᱵᱨᱟᱦᱟᱢ ᱫᱚ ᱞᱚᱛ ᱯᱟᱹᱦᱤᱞ ᱚᱠᱛᱮᱭ ᱮᱢᱟᱣᱟᱫᱮᱭᱟ ᱵᱟᱪᱷᱟᱣ ᱞᱟᱹᱜᱤᱫ᱾ ᱫᱩᱞᱟᱹᱲᱤᱭᱟᱹ ᱠᱚ, ᱟᱵᱚᱣᱟᱜ ᱡᱤᱭᱚᱱ ᱨᱮ ᱟᱹᱰᱤ ᱫᱷᱟᱣ ᱱᱚᱝᱠᱟᱱᱟᱜ ᱚᱠᱛᱮ ᱦᱤᱡᱩᱜᱼᱟ, ᱟᱵᱚ ᱫᱚ ᱟᱵᱚᱣᱟᱜ ᱩᱫᱟᱨᱛᱟ, ᱟᱵᱚᱣᱟᱜ ᱫᱩᱞᱟᱹᱲ ᱥᱮ ᱫᱟᱭᱟ ᱠᱚ ᱥᱚᱫᱚᱨ ᱡᱟᱹᱨᱩᱲ ᱵᱚᱱᱟ᱾ ᱟᱨ ᱟᱵᱚ ᱫᱚ ᱢᱤᱫᱴᱮᱱ ᱵᱤᱥᱣᱟᱹᱥᱤ ᱦᱚᱭᱮ, ᱤᱥᱥᱚᱨ ᱨᱮᱱ ᱦᱚᱲ ᱦᱚᱭᱮ, ᱟᱵᱚ ᱫᱚ ᱱᱚᱣᱟ ᱥᱚᱫᱚᱨ ᱡᱟᱹᱨᱩᱲ ᱠᱟᱱ ᱛᱟᱵᱚᱱᱟ᱾ ᱟᱨ ᱞᱟᱛᱟᱨ ᱥᱮᱫ ᱵᱚᱱ ᱧᱮᱞᱮᱫ ᱠᱟᱱᱟ, ᱟᱵᱨᱟᱦᱟᱢ ᱫᱚ ᱤᱱᱟᱹ ᱛᱟᱭᱚᱢ ᱛᱮ ᱤᱥᱥᱚᱨ ᱵᱟᱵᱟᱭ ᱜᱟᱞᱢᱟᱨᱟᱣ ᱟᱫᱮᱭᱟ᱾ ᱢᱮᱛᱟᱜ ᱢᱮ, ᱤᱥᱥᱚᱨ ᱵᱟᱵᱟ ᱟᱵᱨᱟᱦᱟᱢᱮ ᱜᱟᱞᱢᱟᱨᱟᱣ ᱟᱫᱮᱭᱟ᱾ ᱟᱨ ᱱᱚᱣᱟ ᱵᱚᱱ ᱧᱮᱞᱮᱫ ᱠᱟᱱᱟ, ᱟᱵᱨᱟᱦᱟᱢ ᱫᱚ ᱤᱥᱥᱚᱨᱮ ᱵᱤᱥᱣᱟᱹᱥ ᱛᱟᱦᱮᱸ ᱠᱟᱱ ᱛᱟᱭᱟ ᱡᱮ ᱩᱱᱤ ᱫᱚ ᱡᱚᱛᱚᱣᱟᱜ ᱮ ᱠᱩᱞᱟᱹᱣᱮᱭᱟ ᱢᱮᱱᱛᱮ᱾ ᱟᱨ ᱚᱱᱟ ᱛᱮᱜᱮ ᱚᱱᱟ ᱫᱟᱭᱟ ᱟᱡ ᱨᱮᱱ ᱜᱩᱸᱜᱩᱫ ᱠᱚᱲᱟ ᱨᱮᱭ ᱥᱚᱫᱚᱨ ᱫᱟᱲᱮᱭᱟᱫᱟ᱾ ᱟᱵᱚᱣᱟᱜ ᱡᱤᱭᱚᱱ ᱨᱮᱦᱚᱸ ᱱᱚᱝᱠᱟᱱ ᱵᱤᱥᱣᱟᱹᱥ ᱛᱟᱦᱮᱱ ᱠᱷᱟᱱ ᱤᱥᱥᱚᱨ ᱵᱟᱵᱟ ᱫᱚ ᱫᱷᱚᱨᱚᱢᱮ ᱞᱮᱠᱷᱟᱭ ᱛᱟᱵᱚᱱᱟ᱾ ᱯᱩᱱᱟᱜ ᱟᱨ ᱢᱩᱪᱟᱹᱫᱟᱜ ᱫᱚ ᱱᱚᱣᱟ ᱜᱮ ᱞᱟᱹᱞᱟᱹᱭ ᱥᱟᱱᱟᱭᱮᱫᱤᱧ ᱠᱟᱱᱟ ᱡᱮ ᱟᱵᱨᱟᱦᱟᱢ ᱨᱮᱫᱚ ᱠᱟᱹᱢᱤ ᱛᱮ ᱥᱚᱫᱚᱨ ᱵᱤᱥᱣᱟᱹᱥ ᱛᱟᱦᱮᱸ ᱠᱟᱱᱟ᱾ ᱢᱮᱛᱟᱜ ᱢᱮ, ᱩᱱᱤ ᱫᱚ ᱟᱭᱟᱜ ᱵᱤᱥᱣᱟᱹᱥ ᱠᱟᱹᱢᱤ ᱛᱮᱭ ᱥᱚᱫᱚᱨ ᱠᱮᱫᱟ᱾ ᱟᱵᱚ ᱫᱚ ᱡᱟᱠᱚᱵᱟᱜ ᱪᱤᱴᱷᱤ ᱟᱨ ᱚᱱᱟ ᱨᱮᱭᱟᱜ ᱫᱚᱥᱟᱨ ᱦᱟᱹᱴᱤᱧ ᱨᱮᱭᱟᱜ ᱡᱩᱫᱤ 18 ᱠᱟᱹᱞᱤ ᱠᱷᱚᱱ ᱵᱚᱱ ᱯᱟᱲᱦᱟᱣ ᱞᱮᱠᱷᱟᱱ, ᱚᱸᱰᱮ ᱱᱚᱣᱟ ᱵᱟᱵᱚᱛ ᱛᱮᱵᱚᱱ ᱧᱮᱞᱮᱫ ᱠᱟᱱᱟ᱾ ᱟᱫᱚᱧ ᱯᱟᱲᱦᱟᱣ ᱟᱸᱡᱚᱢ ᱟᱵᱚᱱᱟ᱾ ᱢᱮᱱᱠᱷᱟᱱ ᱯᱟᱥᱮᱡ ᱡᱟᱦᱟᱸᱭᱮ ᱢᱮᱱ ᱠᱮᱭᱟ, "ᱟᱢ ᱫᱚ ᱵᱤᱥᱣᱟᱹᱥ ᱢᱮᱱᱟᱜ ᱛᱟᱢᱟ ᱟᱨ ᱤᱧ ᱫᱚ ᱠᱟᱹᱢᱤ ᱠᱚ ᱢᱮᱱᱟᱜ ᱛᱤᱧᱟᱹ᱾ ᱠᱟᱹᱢᱤ ᱠᱚ ᱵᱮᱜᱚᱨ ᱛᱮ ᱟᱢᱟᱜ ᱵᱤᱥᱣᱟᱹᱥ ᱩᱫᱩᱜ ᱟᱹᱧ ᱢᱮ, ᱟᱨ ᱤᱧ ᱫᱚ ᱤᱧᱟᱹᱜ ᱠᱟᱹᱢᱤ ᱠᱚᱛᱮ ᱤᱧᱟᱹᱜ ᱵᱤᱥᱣᱟᱹᱥ ᱤᱧ ᱩᱫᱩᱜ ᱟᱢᱟ᱾ ᱟᱢ ᱫᱚᱢ ᱯᱟᱹᱛᱭᱟᱹᱜ ᱠᱟᱱᱟ ᱤᱥᱥᱚᱨ ᱫᱚᱭ ᱢᱤᱫ ᱜᱚᱴᱮᱱ ᱜᱮᱭᱟ ᱢᱮᱱᱛᱮ, ᱵᱷᱟᱜᱮᱭᱮᱫ ᱜᱮᱭᱟᱢ, ᱵᱷᱟᱜᱮᱭᱮᱫ ᱜᱮᱭᱟᱢ᱾ ᱵᱷᱩᱛ ᱠᱚ ᱦᱚᱸ ᱪᱚᱝ ᱠᱚ ᱯᱟᱹᱛᱭᱟᱹᱜ ᱠᱟᱱ ᱟᱨ ᱠᱚ ᱫᱷᱟᱠ ᱫᱷᱟᱠᱟᱵ ᱠᱟᱱ᱾ ᱵᱟᱰᱟᱭ ᱥᱟᱱᱟᱭᱮᱫ ᱢᱮᱭᱟ, ᱮ ᱞᱮᱞᱦᱟ, ᱠᱟᱹᱢᱤ ᱠᱚ ᱵᱮᱜᱚᱨ ᱛᱮ ᱵᱤᱥᱣᱟᱹᱥ ᱫᱚ ᱚᱠᱚᱰᱟ ᱜᱮᱭᱟ ᱢᱮᱱᱛᱮ? ᱟᱵᱚᱨᱮᱱ ᱵᱟᱵᱟ ᱟᱵᱨᱟᱦᱟᱢ ᱫᱚ ᱠᱟᱹᱢᱤ ᱠᱚᱛᱮ ᱜᱮ ᱵᱟᱝ ᱮ ᱫᱷᱚᱨᱚᱢ ᱚᱪᱚᱭᱮᱱ, ᱟᱡ ᱨᱮᱱ ᱦᱚᱯᱚᱱ ᱤᱥᱦᱟᱠ ᱯᱤᱸᱰ ᱨᱮᱭᱮ ᱥᱟᱢᱟᱝ ᱠᱮᱫᱮ ᱛᱮ? ᱟᱢᱮᱢ ᱧᱮᱞ ᱮᱫᱟ, ᱵᱤᱥᱣᱟᱹᱥ ᱫᱚ ᱩᱱᱤᱭᱟᱜ ᱠᱟᱹᱢᱤ ᱠᱚ ᱛᱩᱞᱩᱡ ᱠᱟᱹᱢᱤ ᱥᱮᱞᱮᱫ ᱮᱱᱟ, ᱟᱨ ᱠᱟᱹᱢᱤ ᱠᱚᱛᱮ ᱜᱮ ᱵᱤᱥᱣᱟᱹᱥ ᱫᱚ ᱥᱟᱹᱵᱤᱛ ᱩᱛᱟᱹᱨ ᱮᱱᱟ, ᱟᱨ ᱥᱚᱥᱛᱚᱨ ᱫᱚ ᱯᱩᱨᱟᱹᱣ ᱮᱱᱟ᱾ ᱚᱱᱮ ᱚᱠᱟᱴᱟᱜ ᱮ ᱢᱮᱱᱮᱫ, ᱟᱵᱨᱟᱦᱟᱢ ᱫᱚ ᱤᱥᱥᱚᱨ ᱨᱮᱭᱮ ᱯᱟᱹᱛᱭᱟᱹᱣ ᱮᱱᱟ, ᱟᱨ ᱚᱱᱟ ᱫᱚ ᱫᱷᱚᱨᱚᱢ ᱞᱟᱹᱜᱤᱫ ᱞᱮᱠᱷᱟᱭᱮᱱ ᱛᱟᱭᱟ, ᱟᱨ ᱤᱥᱥᱚᱨ ᱨᱮᱱ ᱫᱩᱞᱟᱹᱲᱤᱭᱟᱹᱭᱤᱡ ᱮ ᱧᱩᱢᱮᱱᱟ᱾ ᱱᱚᱰᱮ ᱵᱚᱱ ᱧᱮᱞᱮᱫ ᱠᱟᱱᱟ, ᱟᱵᱨᱟᱦᱟᱢ ᱫᱚ ᱟᱭᱟᱜ ᱵᱤᱥᱣᱟᱹᱥ ᱫᱚ ᱠᱟᱹᱢᱤ ᱛᱮᱭ ᱥᱚᱫᱚᱨ ᱠᱮᱫᱟ᱾ ᱪᱮᱫ ᱮ ᱠᱟᱹᱢᱤ ᱠᱮᱫᱟ? ᱛᱤᱨᱮ ᱤᱥᱥᱚᱨ ᱵᱟᱵᱟᱭ ᱢᱮᱛᱟᱣ ᱫᱮᱭᱟ, "ᱟᱢ ᱨᱮᱱ ᱦᱚᱯᱚᱱ ᱥᱟᱢᱟᱝᱮᱢ", ᱟᱨ ᱩᱱᱤ ᱫᱚᱭ ᱟᱡ ᱨᱮᱱ ᱦᱚᱯᱚᱱᱮ ᱥᱟᱢᱟᱝ ᱠᱮᱫᱮᱭᱟ᱾ ᱫᱩᱞᱟᱹᱲᱤᱭᱟᱹ ᱠᱚ, ᱮᱠᱮᱱ ᱢᱚᱪᱟᱛᱮ ᱨᱚᱲ ᱠᱟᱛᱮ ᱡᱮ ᱤᱧ ᱫᱚ ᱤᱥᱥᱚᱨ ᱨᱮᱧ ᱵᱤᱥᱣᱟᱹᱥᱚᱜ ᱠᱟᱱᱟ ᱢᱮᱱᱛᱮ, ᱚᱱᱟ ᱫᱚ ᱠᱟᱯᱷᱤ ᱫᱚ ᱵᱟᱝ ᱠᱟᱱᱟ᱾ ᱟᱵᱚ ᱫᱚ ᱟᱵᱚᱣᱟᱜ ᱠᱟᱹᱢᱤ ᱛᱮ ᱟᱵᱚᱣᱟᱜ ᱯᱟᱹᱛᱭᱟᱹᱣ ᱫᱚ ᱥᱚᱫᱚᱨ ᱦᱩᱭᱩᱜ ᱛᱟᱵᱚᱱᱟ᱾ ᱛᱤᱱᱨᱮ ᱤᱥᱥᱚᱨ ᱵᱟᱵᱟᱭ ᱢᱮᱛᱟ ᱵᱚᱱᱟ, ᱚᱱᱟ ᱠᱟᱹᱢᱤ ᱦᱩᱭᱩᱜᱼᱟ᱾ ᱥᱮ ᱵᱟᱭᱵᱮᱞ ᱫᱷᱚᱨᱚᱢ ᱥᱚᱥᱛᱚᱨ ᱯᱩᱛᱷᱤ ᱨᱮ ᱚᱠᱟ ᱠᱚ ᱠᱟᱹᱢᱤ ᱢᱮᱱᱟᱜ, ᱚᱱᱟ ᱠᱚ ᱠᱟᱹᱢᱤ ᱛᱮ ᱟᱵᱚ ᱫᱚ ᱟᱵᱚᱣᱟᱜ ᱵᱤᱥᱣᱟᱹᱥ ᱵᱚᱱ ᱥᱚᱫᱚᱨ ᱫᱟᱲᱮ ᱠᱮᱭᱟ, ᱡᱮᱞᱮᱠᱟ ᱟᱵᱨᱟᱦᱟᱢ ᱫᱚᱭ ᱥᱚᱫᱚᱨ ᱠᱮᱫᱟ, ᱚᱱᱠᱟᱜᱮ ᱨᱟᱦᱟᱵ ᱵᱟᱵᱚᱫ ᱛᱮᱦᱚᱸ ᱞᱟᱛᱟᱨ ᱛᱮ ᱢᱮᱱᱟᱜᱼᱟ᱾ ᱮᱠᱮᱱ ᱡᱤᱥᱩ ᱧᱩᱛᱩᱢ ᱧᱩᱢ ᱞᱮᱛᱮ ᱟᱵᱚ ᱫᱚ ᱵᱟᱧᱪᱟᱣ ᱵᱟᱵᱚᱱ ᱧᱟᱢᱟ᱾ ᱮᱠᱮᱱ ᱡᱤᱥᱩ ᱧᱩᱛᱩᱢ ᱧᱩᱢ ᱞᱮᱛᱮ ᱟᱵᱚᱣᱟᱜ ᱵᱤᱥᱣᱟᱹᱥ ᱫᱚ ᱵᱟᱝ ᱥᱚᱫᱚᱨᱚᱜᱼᱟ᱾ ᱚᱲᱟᱜ ᱠᱚᱨᱮ ᱠᱨᱩᱥ ᱨᱮᱭᱟᱜ ᱪᱤᱱᱦᱟᱹ ᱠᱚ ᱵᱮᱱᱟᱣ ᱛᱮᱦᱚᱸ ᱵᱟᱝ, ᱟᱨ ᱵᱟᱝ ᱫᱚ ᱠᱨᱩᱥ ᱨᱮᱭᱟᱜ ᱢᱟᱞᱟ ᱦᱚᱨᱚᱜ ᱞᱮᱠᱷᱟᱱ ᱟᱵᱚ ᱫᱚ ᱟᱵᱚᱣᱟᱜ ᱵᱤᱥᱣᱟᱹᱥ ᱥᱚᱫᱚᱨᱚᱜᱼᱟ ᱢᱮᱱᱛᱮ, ᱚᱱᱟ ᱛᱮᱫᱚ ᱟᱵᱚ ᱫᱚ ᱵᱟᱧᱪᱟᱣ ᱫᱚ ᱵᱟᱵᱚᱱ ᱧᱟᱢᱟ᱾ ᱟᱫᱚ ᱚᱱᱟ ᱤᱭᱟᱹ ᱛᱮᱜᱮ ᱟᱵᱚ ᱨᱮ ᱚᱠᱟᱴᱟᱜ ᱵᱤᱥᱣᱟᱹᱥ ᱢᱮᱱᱟᱜ, ᱚᱱᱟ ᱫᱚ ᱠᱟᱹᱢᱤ ᱛᱮ ᱥᱚᱫᱚᱨᱚᱜ ᱟᱹᱰᱤ ᱡᱟᱹᱨᱩᱲ ᱜᱮᱭᱟ᱾ ᱟᱨ ᱢᱤᱫᱴᱮᱱ ᱠᱟᱹᱞᱤ ᱯᱟᱲᱦᱟᱣ ᱠᱟᱛᱮ ᱟᱫᱚᱧ ᱢᱩᱪᱟᱹᱫ ᱛᱟᱵᱚᱱᱟ᱾ ᱟᱵᱚ ᱫᱚ ᱫᱚᱥᱟᱨ ᱠᱚᱨᱤᱱᱛᱷᱤ ᱚᱱᱟ ᱨᱮᱭᱟᱜ 13 ᱦᱟᱹᱴᱤᱧ ᱟᱨ 5 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚᱭ ᱢᱮᱱᱮᱫ ᱠᱟᱱᱟ, ᱟᱯᱱᱟᱨ ᱜᱮ ᱵᱤᱰᱟᱹᱜ ᱯᱮ, ᱵᱤᱥᱣᱟᱹᱥ ᱨᱮ ᱢᱮᱱᱟᱜ ᱯᱮᱭᱟ ᱥᱮ ᱵᱟᱝ? ᱟᱯᱱᱟᱨ ᱜᱮ ᱵᱤᱰᱟᱹᱣ ᱥᱟᱹᱵᱩᱫᱚᱜ ᱯᱮ, ᱥᱮ ᱵᱟᱯᱮ ᱵᱟᱰᱟᱭ ᱩᱨᱩᱢ ᱟᱠᱟᱫᱟ ᱢᱟᱹᱥᱤ ᱡᱤᱥᱩ ᱟᱯᱮ ᱨᱮ ᱢᱮᱱᱟᱭᱟ ᱢᱮᱱᱛᱮ? ᱠᱷᱟᱡᱩᱠ ᱵᱤᱰᱟᱹᱣ ᱨᱮᱯᱮ ᱵᱮᱞᱮᱠ ᱵᱟᱯᱮ ᱦᱩᱭ ᱟᱠᱟᱱ᱾ ᱱᱚᱰᱮ ᱵᱚᱱ ᱧᱮᱞᱮᱫ ᱠᱟᱱᱟ, ᱟᱵᱚ ᱡᱚᱛᱚ ᱠᱚᱜᱮ ᱟᱵᱚ ᱫᱚ ᱟᱵᱚᱣᱟᱜ ᱵᱤᱥᱣᱟᱹᱥ ᱠᱚ ᱵᱤᱰᱟᱹᱣ ᱧᱮᱞ ᱡᱟᱹᱨᱩᱲ ᱠᱟᱱ ᱛᱟᱵᱚᱱᱟ᱾ ᱪᱮᱫ ᱥᱟᱹᱨᱤ ᱵᱤᱥᱣᱟᱹᱥ ᱨᱮ ᱢᱮᱱᱟᱜ ᱵᱚᱱᱟ ᱥᱮ ᱵᱟᱝ? ᱫᱩᱲᱮ ᱠᱚ, ᱟᱵᱚ ᱫᱚ ᱟᱵᱨᱟᱦᱟᱢᱟᱜ ᱡᱤᱭᱚᱱ ᱠᱷᱚᱱ ᱟᱵᱚ ᱫᱚᱵᱚᱱ ᱧᱮᱞ ᱠᱮᱫᱟ, ᱟᱵᱨᱟᱦᱟᱢ ᱫᱚ ᱚᱠᱟ ᱞᱮᱠᱟ ᱤᱥᱥᱚᱨᱮ ᱵᱤᱥᱣᱟᱹᱥᱚᱜ ᱠᱟᱱ ᱛᱟᱦᱮᱸᱜᱼᱟ ᱟᱨ ᱚᱠᱟ ᱞᱮᱠᱟᱱ ᱵᱤᱥᱣᱟᱹᱥ ᱧᱮᱞᱛᱮ ᱤᱥᱥᱚᱨ ᱵᱟᱵᱟ ᱫᱚ ᱚᱱᱟ ᱫᱷᱚᱨᱚᱢᱮ ᱞᱮᱠᱷᱟ ᱠᱮᱫ ᱛᱟᱭᱟ᱾ ᱩᱱᱤ ᱨᱮᱫᱚ ᱦᱩᱠᱩᱢ ᱵᱟᱛᱟᱣ ᱵᱤᱥᱣᱟᱹᱥ ᱛᱟᱦᱮᱸ ᱠᱟᱱ ᱛᱟᱭᱟ ᱟᱨ ᱩᱱᱤ ᱫᱚ ᱢᱩᱥᱠᱤᱞᱟᱜ ᱚᱠᱛᱮ ᱨᱮᱦᱚᱸ ᱵᱤᱥᱣᱟᱹᱥᱚᱜ ᱦᱚᱲᱮ ᱛᱟᱦᱮᱸ ᱠᱟᱱᱟ᱾ ᱟᱨ ᱩᱱᱤ ᱫᱚ ᱢᱤᱫᱴᱮᱱ ᱫᱟᱭᱟ ᱥᱚᱫᱚᱨ ᱥᱮ ᱩᱫᱟᱨᱛᱟ ᱯᱨᱚᱜᱚᱴ ᱠᱟᱨᱱᱮ ᱣᱟᱞᱟ ᱵᱤᱥᱣᱟᱥ ᱩᱱᱤ ᱨᱮᱫᱚ ᱛᱟᱦᱮᱸ ᱠᱟᱱ ᱛᱟᱭᱟ᱾ ᱟᱨ ᱩᱱᱤ ᱫᱚ ᱟᱭᱟᱜ ᱵᱤᱥᱣᱟᱹᱥ ᱠᱟᱹᱢᱤ ᱛᱮᱭ ᱥᱚᱫᱚᱨ ᱠᱮᱫᱟ᱾ ᱫᱮᱞᱟ, ᱟᱵᱚ ᱡᱚᱛᱚ ᱠᱚᱦᱚᱸ ᱦᱩᱠᱩᱢ ᱵᱟᱛᱟᱣ ᱥᱟᱞᱟᱜ ᱟᱵᱚᱣᱟᱜ ᱵᱤᱥᱣᱟᱹᱥ ᱵᱚᱱ ᱥᱚᱫᱚᱨ ᱢᱟ᱾ ᱢᱩᱥᱠᱤᱞᱟᱜ ᱚᱠᱛᱮ ᱨᱮᱦᱚᱸ ᱵᱤᱥᱣᱟᱹᱥ ᱨᱮ ᱠᱮᱴᱮᱡ ᱵᱚᱱ ᱛᱟᱦᱮᱱ ᱢᱟ᱾ ᱫᱟᱭᱟ ᱛᱮ ᱦᱚᱲ ᱠᱚ ᱪᱮᱛᱟᱱ ᱨᱮ ᱫᱟᱭᱟ ᱥᱚᱫᱚᱨ ᱛᱮ ᱟᱵᱚᱣᱟᱜ ᱵᱤᱥᱣᱟᱹᱥ ᱵᱚᱱ ᱥᱚᱫᱚᱨ ᱢᱟ᱾ ᱟᱨ ᱡᱟᱣᱜᱮ ᱟᱵᱚ ᱫᱚ ᱠᱟᱹᱢᱤ ᱛᱮ ᱟᱵᱚᱣᱟᱜ ᱵᱤᱥᱣᱟᱹᱥ ᱠᱚᱵᱚᱱ ᱥᱚᱫᱚᱨ ᱢᱟ᱾ ᱮᱸᱰᱮᱠᱷᱟᱱ ᱟᱵᱚᱣᱟᱜ ᱵᱤᱥᱣᱟᱹᱥ ᱦᱚᱸ ᱤᱥᱥᱚᱨ ᱵᱟᱵᱟ ᱫᱷᱚᱨᱚᱢᱮ ᱞᱮᱠᱷᱟᱭ ᱛᱟᱵᱚᱱᱟ᱾ ᱟᱵᱚ ᱡᱚᱛᱚ ᱠᱚ ᱤᱥᱥᱚᱨ ᱵᱟᱵᱟ ᱱᱚᱣᱟ ᱠᱟᱛᱷᱟ ᱛᱮᱭ ᱵᱷᱚᱨ ᱵᱚᱱ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱥᱮᱨᱢᱟ ᱵᱟᱵᱟ, ᱟᱞᱮ ᱫᱚ ᱟᱢᱟᱜ ᱠᱟᱛᱷᱟ ᱠᱚᱞᱮ ᱟᱸᱡᱚᱢ ᱠᱮᱫᱟ᱾ ᱯᱨᱚᱵᱷᱩ, ᱟᱢ ᱫᱚ ᱟᱵᱨᱟᱦᱟᱢᱟᱜ ᱵᱤᱥᱣᱟᱹᱥ ᱫᱷᱚᱨᱚᱢᱮᱢ ᱞᱮᱠᱷᱟ ᱠᱮᱫ ᱛᱟᱭᱟ᱾ ᱮ ᱯᱨᱚᱵᱷᱩ, ᱠᱚᱭᱮᱫ ᱠᱟᱱᱟᱞᱮ, ᱚᱠᱟ ᱞᱮᱠᱟ ᱟᱞᱮ ᱫᱚ ᱛᱮᱦᱮᱧ ᱟᱵᱨᱟᱦᱟᱢᱟᱜ ᱡᱤᱭᱚᱱ ᱠᱷᱚᱱ ᱞᱮ ᱪᱮᱫ ᱠᱟᱫᱟ, ᱚᱱᱠᱟ ᱜᱮ ᱟᱞᱮ ᱦᱚᱸ ᱟᱞᱮᱭᱟᱜ ᱵᱤᱥᱣᱟᱹᱥ ᱨᱮ ᱠᱮᱴᱮᱡ ᱦᱚᱪᱚ ᱞᱮᱢ᱾ ᱟᱢ ᱨᱮ ᱡᱮᱢᱚᱱ ᱟᱞᱮ ᱫᱚ ᱢᱚᱡᱽ ᱵᱤᱥᱣᱟᱹᱥ ᱛᱟᱦᱮᱱ ᱛᱟᱞᱮ, ᱚᱱᱠᱟᱱᱟᱜ ᱵᱤᱥᱣᱟᱹᱥ ᱚᱱᱠᱟᱴᱟᱜ ᱛᱮ ᱫᱷᱚᱨᱚᱢ ᱞᱮᱠᱷᱟᱜ ᱛᱟᱞᱮ ᱟᱨ ᱟᱞᱮ ᱫᱚ ᱵᱟᱧᱪᱟᱣ ᱞᱮ ᱧᱟᱢ ᱫᱟᱲᱮᱭᱟᱜ᱾ ᱮ ᱯᱨᱚᱵᱷᱩ, ᱟᱞᱮᱭᱟᱜ ᱡᱤᱭᱚᱱ ᱠᱷᱚᱱ ᱮᱲᱮ ᱵᱤᱥᱣᱟᱹᱥ ᱠᱚ, ᱱᱟᱥᱤ ᱯᱟᱹᱛᱭᱟᱹᱣ ᱠᱚ, ᱚᱱᱟ ᱡᱚᱛᱚ ᱠᱚ ᱥᱟᱺᱜᱤᱧ ᱢᱮ ᱯᱨᱚᱵᱷᱩ᱾ ᱟᱨ ᱢᱩᱪᱟᱹᱫ ᱦᱟᱹᱵᱤᱡ ᱟᱞᱮ ᱫᱚ ᱟᱢ ᱨᱮ ᱢᱤᱫᱴᱮᱱ ᱠᱮᱴᱮᱡ ᱵᱤᱥᱣᱟᱹᱥ ᱥᱟᱞᱟᱜ ᱞᱮ ᱡᱤᱣᱮᱫᱚᱜ, ᱚᱱᱠᱟ ᱦᱩᱭ ᱦᱚᱪᱚᱭ ᱢᱮ᱾ ᱦᱮᱸ ᱯᱨᱚᱵᱷᱩ, ᱟᱹᱰᱤ ᱟᱹᱰᱤ ᱥᱟᱨᱦᱟᱣ, ᱟᱞᱮ ᱡᱚᱛᱚ ᱠᱚᱢ ᱜᱚᱲᱚᱣᱟᱜ ᱞᱮᱭᱟ, ᱵᱷᱚᱨᱟᱜ ᱞᱮᱭᱟᱢ, ᱚᱱᱟ ᱧᱩᱛᱩᱢ ᱛᱮ ᱱᱤᱭᱟᱹ ᱦᱩᱰᱤᱧ ᱰᱷᱮᱨ ᱠᱚᱭ ᱡᱚᱝ ᱫᱩᱞᱟᱹᱲᱤ ᱯᱨᱚᱵᱷᱩ ᱡᱤᱥᱩ ᱢᱟᱹᱥᱤ ᱧᱩᱛᱩᱢ ᱛᱮᱞᱮ ᱠᱚᱭ ᱠᱮᱫᱟ, ᱫᱟᱭᱟ ᱠᱟᱛᱮ ᱥᱮᱨᱢᱟ ᱨᱟᱡᱽ ᱨᱮ ᱟᱸᱡᱚᱢ ᱛᱟᱞᱮ ᱢᱮ᱾ ᱟᱢᱮᱱ᱾ ᱡᱚᱛᱚ ᱠᱚ ᱡᱚᱦᱟᱨ᱾ ᱤᱥᱚᱨ ᱠᱷᱚᱱ ᱥᱟᱺᱜᱤᱧ ᱴᱷᱮᱱ ᱥᱮᱱ ᱞᱮᱱ, ᱱᱤᱛᱤᱧ ᱨᱩᱣᱟᱹᱲᱟ᱾ ᱠᱟᱹᱭ ᱤᱭᱟᱹᱛᱮ ᱦᱚᱨ ᱡᱤᱞᱤᱧ ᱞᱮᱱ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱦᱟᱹᱲᱩ ᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱟᱭᱢᱟ ᱫᱟᱭᱟ ᱫᱤᱱ ᱯᱟᱨᱚᱢ ᱮᱱ, ᱱᱤᱛᱤᱧ ᱨᱩᱣᱟᱹᱲᱟ᱾ ᱢᱮᱫ ᱫᱟᱜ ᱡᱚᱨᱚ ᱛᱮᱧ ᱠᱟᱥᱛᱟᱣᱟ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ